ᱟᱞᱚᱯᱮ ᱞᱟᱡᱟᱜᱼᱟ᱾ ᱛᱩᱞ ᱯᱮ, ᱟᱞᱚᱯᱮ ᱞᱟᱡᱟᱜᱼᱟ᱾ ᱠᱚᱲᱟ ᱦᱚᱯᱚᱱ, ᱠᱩᱲᱤ ᱦᱚᱯᱚᱱ, ᱡᱚᱛᱚ ᱦᱚᱲ ᱜᱮ᱾ ᱟᱪᱪᱷᱟ, ᱟᱹᱛᱩ ᱨᱮᱫᱚ ᱱᱤᱱᱟᱹᱝ ᱜᱮᱭᱟ ᱯᱮ ᱚᱞᱚᱜ ᱜᱤᱫᱽᱨᱟᱹ? ᱠᱩᱲᱤ ᱜᱤᱫᱽᱨᱟᱹ, ᱠᱚᱲᱟ ᱜᱤᱫᱽᱨᱟᱹ ᱛᱩᱞ ᱯᱮ᱾ ᱧᱮᱞ ᱯᱮ, ᱱᱚᱜᱼᱚ ᱱᱚᱣᱟ ᱢᱤᱫᱴᱮᱱ ᱟᱹᱰᱤ ᱢᱟᱨᱟᱝ ᱡᱤᱱᱤᱥ᱾ ᱟᱵᱚ ᱥᱚᱢᱟᱡᱽ ᱨᱮ ᱵᱟᱨᱭᱟ ᱡᱤᱱᱤᱥ ᱟᱵᱚᱭ ᱱᱚᱥᱴᱚ ᱟᱠᱟᱫ ᱵᱚᱱᱟ᱾ ᱢᱤᱫᱴᱮᱱ ᱦᱩᱭᱱᱟ ᱞᱟᱡᱟᱣ ᱟᱨ ᱢᱤᱫᱴᱮᱱ ᱦᱩᱭᱱᱟ ᱵᱚᱛᱚᱨ᱾ ᱢᱤᱫᱴᱮᱱ ᱦᱩᱭᱱᱟ ᱞᱟᱡᱟᱣ ᱟᱨ ᱢᱤᱫᱴᱮᱱ ᱦᱩᱭᱱᱟ ᱵᱚᱛᱚᱨ᱾ ᱟᱵᱚ ᱥᱚᱢᱟᱡᱽ ᱱᱚᱣᱟ ᱱᱚᱥᱴᱚ ᱟᱠᱟᱫᱼᱟᱭ᱾ ᱟᱵᱚ ᱚᱠᱟ ᱡᱤᱱᱤᱥ ᱞᱟᱹᱭ ᱞᱟᱹᱜᱤᱫ ᱵᱚᱱ ᱞᱟᱡᱟᱜᱼᱟ, ᱞᱟᱹᱭ ᱞᱟᱹᱜᱤᱫ ᱵᱚᱱ ᱵᱚᱛᱚᱨᱚᱜᱼᱟ, ᱱᱚᱜᱼᱚ ᱱᱟ ᱵᱟᱨᱭᱟ ᱡᱤᱱᱤᱥ ᱛᱮᱦᱮᱧ ᱟᱵᱚ ᱥᱚᱢᱟᱡᱽ ᱯᱩᱨᱟᱹᱭ ᱱᱚᱥᱴᱚ ᱟᱠᱟᱫᱼᱟᱭ᱾ ᱚᱯᱷᱤᱥ ᱠᱳᱨᱴ ᱠᱚᱪᱟᱹᱨᱤ ᱵᱚᱱ ᱪᱟᱞᱟᱜᱼᱟ, ᱚᱸᱰᱮ ᱦᱚᱸ ᱞᱟᱹᱭ ᱵᱚᱱ ᱞᱟᱡᱟᱜᱼᱟ, ᱥᱮ ᱵᱟᱝᱟ? ᱵᱚᱛᱚᱨᱚᱜᱼᱟ ᱵᱚᱱ᱾ ᱟᱨ ᱛᱮᱦᱮᱧ ᱚᱱᱟ ᱞᱟᱡᱟᱣ ᱟᱨ ᱵᱚᱛᱚᱨ ᱥᱟᱺᱜᱤᱧ ᱞᱟᱹᱜᱤᱫ ᱛᱮ ᱚᱱᱟ ᱢᱤᱫᱴᱟᱝ ᱟᱹᱰᱤ ᱢᱟᱨᱟᱝ ᱛᱮᱦᱮᱧ ᱢᱤᱫᱴᱟᱝ ᱵᱤᱥᱚ ᱞᱮᱠᱟ ᱟᱵᱚ ᱥᱚᱢᱟᱡᱽ ᱨᱮ ᱛᱮᱦᱮᱧ ᱯᱷᱮᱞᱟᱣ ᱟᱠᱟᱱᱟ᱾ ᱵᱚᱛᱚᱨ᱾ ᱛᱮᱦᱮᱧ ᱟᱵᱚ ᱚᱠᱚᱭ ᱵᱚᱱ ᱵᱚᱛᱚᱨᱟᱭ ᱠᱟᱱᱟ, ᱚᱠᱚᱭ ᱵᱚᱱ ᱞᱟᱡᱟᱣᱟᱭ ᱠᱟᱱᱟ ᱟᱵᱚᱣᱟᱜ ᱫᱤᱥᱚᱢ ᱨᱮ? ᱚᱠᱚᱭ ᱵᱚᱱ ᱵᱚᱛᱚᱨᱟᱭ ᱠᱟᱱᱟ, ᱚᱠᱚᱭ ᱵᱚᱱ ᱞᱟᱡᱟᱣᱟᱭ ᱠᱟᱱᱟ? ᱡᱩᱫᱤ ᱤᱧ ᱥᱟᱢᱟᱝ ᱨᱮ ᱟᱯᱮ ᱚᱞᱚᱜ ᱞᱟᱹᱜᱤᱫ ᱦᱚᱸᱯᱮ ᱦᱟᱯ ᱛᱤᱭᱮᱜᱼᱟ, ᱯᱷᱩᱞ ᱵᱟᱯᱮ ᱛᱤ ᱫᱟᱲᱮᱭᱟᱜ ᱠᱟᱱᱟ, ᱛᱚ ᱟᱯᱮ ᱢᱤᱫ ᱫᱤᱱ ᱦᱤᱞᱳᱜ ᱪᱮᱫ ᱯᱮ ᱪᱤᱠᱟᱹᱭᱟ? ᱢᱤᱫ ᱫᱤᱱ ᱦᱤᱞᱳᱜ ᱪᱮᱫ ᱯᱮ ᱪᱤᱠᱟᱹᱭᱟ? ᱛᱚ ᱛᱮᱦᱮᱧ ᱚᱱᱟ ᱞᱟᱹᱜᱤᱫ ᱛᱮ ᱟᱹᱰᱤᱜᱟᱱ ᱟᱹᱭᱤᱱ, ᱟᱹᱰᱤᱜᱟᱱ ᱠᱟᱹᱱᱩᱱ ᱛᱮᱦᱮᱧ ᱟᱹᱫᱤᱵᱟᱹᱥᱤ ᱵᱟᱵᱚᱱ ᱥᱮᱪᱮᱫ ᱟᱠᱟᱱᱟ᱾ ᱚᱞ ᱟᱠᱟᱫ ᱵᱚᱱ IAS, OAS, IRS, LLB, ᱟᱹᱰᱤᱜᱟᱱ ᱵᱚᱱ ᱯᱟᱲᱦᱟᱣ ᱟᱠᱟᱱᱟ, ᱠᱤᱱᱛᱩ ᱛᱮᱦᱮᱧ ᱟᱵᱚᱣᱟᱜ ᱥᱚᱢᱟᱡᱽ ᱛᱮᱦᱮᱧ ᱱᱤᱛ ᱯᱚᱨᱡᱚᱱᱛᱚ ᱟᱹᱣᱨᱤ ᱵᱚᱱ ᱥᱟᱡᱟᱣ ᱫᱟᱲᱮᱭᱟᱜᱼᱟ, ᱟᱹᱣᱨᱤ ᱵᱚᱱ ᱜᱟᱭᱤᱰᱞᱟᱭᱤᱱ ᱛᱮ ᱟᱹᱣᱨᱤ ᱵᱚᱱ ᱤᱫᱤᱭᱟ ᱟᱵᱚᱣᱟᱜ ᱥᱚᱢᱟᱡᱽ᱾ ᱟᱨ ᱛᱮᱦᱮᱧ ᱜᱟᱭᱤᱰᱞᱟᱭᱤᱱ ᱛᱮ ᱜᱟᱭᱤᱰ ᱮᱢ ᱞᱟᱹᱜᱤᱫ ᱛᱮ ᱛᱮᱦᱮᱧ ᱱᱚᱣᱟ ᱠᱚᱢᱤᱴᱤ ᱫᱚ, ᱵᱩᱡᱷᱟᱹᱣ ᱫᱟᱲᱮᱭᱟᱜ ᱠᱟᱱᱟ ᱯᱮ? ᱟᱵᱚ ᱡᱟᱹᱛᱤ ᱨᱮ ᱪᱤᱞᱤ ᱠᱟᱱᱟ ᱵᱚᱱ? ᱥᱟᱱᱛᱟᱲ᱾ ᱜᱚᱵᱷᱢᱮᱱᱴ ᱨᱮᱠᱚᱨᱰ ᱨᱮ ᱪᱤᱞᱤ ᱠᱟᱱᱟ ᱵᱚᱱ? ᱟᱹᱫᱤᱵᱟᱹᱥᱤ᱾ ᱥᱮ ᱵᱟᱝᱟ? ᱟᱹᱫᱤᱵᱟᱹᱥᱤ᱾ ᱛᱚ ᱟᱹᱫᱤᱵᱟᱹᱥᱤ ᱠᱟᱱᱟ ᱵᱚᱱ, ᱟᱨ ᱟᱵᱚ ᱞᱟᱹᱜᱤᱫ ᱛᱮ ᱟᱵᱚ ᱵᱚᱱ ᱯᱨᱚᱪᱟᱨᱮᱜᱼᱟ ᱱᱚᱰᱮ ᱯᱮᱥᱟ ᱟᱹᱭᱤᱱ᱾ ᱛᱚ ᱯᱮᱥᱟ ᱪᱮᱫᱟᱜ ᱦᱮᱡ ᱮᱱᱟ? ᱠᱚᱥᱪᱮᱱ ᱢᱤᱫᱴᱮᱱ, ᱯᱮᱥᱟ ᱪᱮᱫ ᱞᱟᱹᱜᱤᱫ ᱦᱮᱡ ᱮᱱᱟ? ᱟᱯᱮ, ᱟᱯᱮ ᱟᱭᱳ ᱦᱚᱲ, ᱟᱯᱮ ᱢᱟ ᱜᱟᱯᱟ ᱢᱮᱭᱟᱝ ᱯᱮ ᱜᱩᱡᱩᱜᱼᱟ᱾ ᱜᱩᱡᱩᱜ ᱢᱟᱲᱟᱝ ᱨᱮ ᱟᱸᱡᱚᱢ ᱯᱮ, ᱠᱤᱪᱷᱤ ᱜᱟᱱ ᱦᱚᱲ ᱟᱸᱡᱚᱢ ᱦᱚᱪᱚ ᱟᱠᱚ ᱯᱮ᱾ ᱟᱯᱮ ᱫᱚ 1 ᱴᱟᱠᱟ ᱪᱟᱣᱞᱮ ᱛᱟᱯᱮ ᱫᱚᱨᱠᱟᱨ, ᱵᱷᱟᱛᱟ ᱛᱟᱯᱮ ᱫᱚᱨᱠᱟᱨ, ᱠᱤᱱᱛᱩ ᱚᱫᱷᱤᱠᱟᱨ ᱛᱟᱯᱮ ᱫᱚ ᱫᱚᱨᱠᱟᱨ ᱵᱟᱝᱟ᱾ ᱛᱮᱦᱮᱧ ᱡᱩᱫᱤ ᱱᱚᱣᱟ ᱯᱮ ᱩᱭᱦᱟᱹᱨ ᱠᱮᱭᱟ, ᱛᱮᱦᱮᱧ ᱟᱞᱮᱭᱟᱜ ᱟᱹᱛᱩ ᱟᱹᱛᱩ ᱴᱚᱞᱟ ᱫᱟᱬᱟ ᱠᱟᱛᱮ ᱠᱚᱠᱚᱭ ᱞᱮᱠᱟ ᱵᱟᱞᱮ ᱯᱨᱚᱪᱟᱨ ᱠᱮᱭᱟ ᱦᱩᱱᱟᱹᱝ᱾ ᱯᱟᱹᱱᱰᱩᱨᱟᱢ ᱚᱠᱚᱭᱟᱜ 1 ᱴᱟᱠᱟ ᱵᱟᱭ ᱡᱚᱢᱟ, ᱠᱤ ᱚᱠᱚᱭ ᱴᱷᱮᱱ ᱞᱟᱹᱭ ᱞᱟᱹᱜᱤᱫ ᱦᱚᱸ ᱵᱟᱭ ᱵᱚᱛᱚᱨᱚᱜᱼᱟ᱾ ᱟᱹᱭᱤᱱ ᱯᱮ ᱪᱮᱫᱟᱜ? ᱤᱪᱪᱷᱟᱹ ᱢᱮᱱᱟᱜ ᱯᱮ ᱟᱸᱡᱚᱢᱟ, ᱤᱪᱪᱷᱟᱹ ᱵᱟᱹᱱᱩᱜ ᱟᱹᱱᱤᱡ ᱵᱟᱯᱮ ᱟᱸᱡᱚᱢᱟ, ᱥᱟᱭᱤᱰᱚᱜᱼᱟ ᱯᱮ᱾ ᱦᱚᱲ ᱮᱲᱮ ᱠᱟᱛᱮ, ᱦᱚᱲ ᱵᱷᱩᱞᱟᱹᱣ ᱠᱟᱛᱮ ᱟᱯᱮ ᱥᱟᱞᱟᱜ ᱫᱚ ᱵᱟᱹᱧ ᱥᱚᱣᱫᱟᱧ ᱠᱟᱹᱢᱤᱭᱟ, ᱟᱯᱮ ᱤᱫᱤ ᱠᱟᱛᱮ ᱫᱚ ᱵᱟᱹᱧ ᱵᱮᱯᱟᱨᱟ᱾ ᱦᱚᱲ ᱵᱮᱯᱟᱨᱤ ᱫᱚ ᱵᱟᱝ ᱠᱟᱹᱱᱟᱹᱧ, ᱦᱚᱲ ᱥᱤᱠᱷᱱᱟᱹᱛ ᱦᱚᱲ ᱠᱟᱹᱱᱟᱹᱧ᱾ ᱛᱮᱦᱮᱧ ᱡᱩᱫᱤ ᱵᱩᱡᱷᱟᱹᱣ ᱠᱮᱭᱟ ᱵᱚᱱ ᱥᱟᱱᱛᱟᱲ ᱥᱚᱢᱟᱡᱽ, ᱛᱮᱦᱮᱧ ᱫᱚ ᱦᱚᱭᱛᱳ ᱟᱵᱚ ᱱᱚᱰᱮ ᱨᱮᱱ ᱢᱟᱹᱞᱤᱠ ᱠᱟᱱᱟ ᱵᱚᱱ᱾ ᱱᱚᱰᱮ ᱢᱟᱹᱞᱤᱠ ᱠᱟᱛᱷᱟ ᱨᱚᱯᱚᱲᱚᱜᱼᱟ, ᱱᱚᱰᱮ ᱡᱳᱡᱚᱱᱟ ᱠᱟᱛᱷᱟ ᱫᱚ ᱵᱟᱭ ᱨᱚᱯᱚᱲᱚᱜᱼᱟ᱾ ᱚᱱᱟ ᱛᱮᱠᱚ ᱢᱮᱱ, ᱱᱤᱢ ᱥᱟᱠᱟᱢ ᱫᱚ ᱦᱮᱣᱮᱨ ᱜᱮᱭᱟ᱾ ᱵᱟᱲᱟᱭᱟᱵᱚᱱ ᱥᱮ ᱵᱟᱝᱟ? ᱱᱤᱢ ᱥᱟᱠᱟᱢ ᱫᱚ ᱦᱮᱣᱮᱨ ᱜᱮᱭᱟ, ᱮᱱᱠᱷᱟᱱ ᱡᱚᱢ ᱞᱮᱠᱷᱟᱱ ᱦᱚᱲᱢᱚ ᱞᱟᱹᱜᱤᱫ ᱫᱚ ᱴᱷᱤᱠᱟ᱾ ᱥᱮ ᱵᱟᱝᱟ? ᱛᱚ ᱚᱱᱟ ᱞᱟᱹᱜᱤᱫ ᱛᱮᱦᱮᱧ ᱟᱹᱫᱤᱵᱟᱹᱥᱤ, ᱟᱹᱫᱤᱵᱟᱹᱥᱤ, ᱚᱠᱟᱨᱮᱱ ᱟᱹᱫᱤᱵᱟᱹᱥᱤ ᱠᱟᱱᱟ ᱵᱚᱱ? ᱢᱚᱭᱩᱨᱵᱷᱚᱸᱡᱽ᱾ ᱛᱮᱦᱮᱧ ᱢᱚᱭᱩᱨᱵᱷᱚᱸᱡᱽ ᱢᱤᱫᱴᱟᱝ ᱟᱹᱫᱤᱵᱟᱹᱥᱤ ᱚᱧᱪᱚᱞ ᱪᱮᱫᱟᱜ ᱠᱚ ᱧᱩᱛᱩᱢ ᱠᱮᱜᱼᱟ? ᱪᱮᱫ ᱞᱟᱹᱜᱤᱫ ᱠᱚ ᱧᱩᱛᱩᱢ ᱠᱮᱜᱼᱟ? ᱟᱨ ᱟᱹᱫᱤᱵᱟᱹᱥᱤ ᱢᱮᱱᱛᱮ ᱪᱮᱫᱟᱜ ᱯᱚᱨᱤᱪᱚᱭ ᱠᱚ ᱮᱢᱟᱫ ᱵᱚᱱᱟ? ᱥᱤᱰᱩᱞ ᱮᱨᱤᱭᱟ ᱟᱹᱫᱤᱵᱟᱹᱥᱤ ᱪᱷᱮᱛᱛᱚᱨ ᱪᱮᱫᱟᱜ ᱠᱚ ᱧᱩᱛᱩᱢ ᱠᱮᱜᱼᱟ? ᱛᱚ ᱱᱚᱰᱮ ᱥᱚᱝᱵᱤᱫᱷᱟᱱ ᱨᱮᱱᱟᱜ ᱠᱟᱛᱷᱟ ᱨᱚᱯᱚᱲ ᱦᱩᱭᱩᱜᱼᱟ, ᱥᱚᱝᱵᱤᱫᱷᱟᱱ ᱨᱮᱱᱟᱜ ᱠᱟᱛᱷᱟ ᱜᱟᱞᱚᱪ ᱦᱩᱭᱩᱜᱼᱟ᱾ ᱛᱚ ᱛᱮᱦᱮᱧ ᱚᱱᱟ ᱞᱟᱹᱜᱤᱫ ᱛᱮᱦᱮᱧ ᱟᱵᱚ ᱱᱚᱣᱟ ᱠᱚ ᱡᱤᱱᱤᱥ ᱴᱷᱤᱠ ᱵᱷᱟᱵᱮ ᱨᱮ ᱵᱟᱵᱚᱱ ᱵᱟᱲᱟᱭ ᱛᱮ ᱛᱮᱦᱮᱧ ᱟᱵᱚ ᱱᱚᱝᱠᱟᱱ ᱧᱩᱛᱟᱹᱛ ᱨᱮ, ᱟᱸᱫᱷᱟ ᱨᱮ ᱢᱮᱱᱟᱜ ᱵᱚᱱᱟ, ᱢᱮᱫ ᱟᱹᱣᱨᱤ ᱵᱩᱥᱟᱹᱲ ᱟᱵᱚᱱᱟ᱾ ᱛᱚ ᱛᱮᱦᱮᱧ ᱟᱵᱚ ᱵᱷᱟᱨᱚᱛ ᱫᱤᱥᱚᱢ, ᱟᱵᱚ ᱪᱟᱹᱞᱩ ᱞᱟᱹᱜᱤᱫ ᱛᱮ ᱢᱤᱫᱴᱟᱝ ᱟᱹᱱᱟᱹᱨᱤ ᱢᱮᱱᱟᱜᱼᱟ, ᱡᱟᱦᱟᱸ ᱵᱚᱱ ᱢᱮᱛᱟᱜ ᱠᱟᱱᱟ ᱵᱷᱟᱨᱚᱛᱤᱭᱚ ᱥᱚᱝᱵᱤᱫᱷᱟᱱ᱾ ᱛᱮᱦᱮᱧ ᱵᱷᱟᱨᱚᱛᱤᱭᱚ ᱥᱚᱝᱵᱤᱫᱷᱟᱱ ᱟᱫᱷᱟᱨ ᱛᱮ ᱛᱮᱦᱮᱧ ᱵᱷᱟᱨᱚᱛ ᱫᱤᱥᱚᱢ ᱥᱟᱥᱚᱱᱚᱜ ᱠᱟᱱᱟ᱾ ᱠᱳᱨᱴ, ᱠᱚᱪᱟᱹᱨᱤ, ᱡᱚᱱᱛᱟ, ᱚᱯᱷᱤᱥ ᱡᱮᱛᱮ ᱢᱮᱱᱟᱜ ᱠᱚᱣᱟ, ᱚᱱᱟ ᱥᱚᱝᱵᱤᱫᱷᱟᱱ ᱵᱷᱤᱛᱤᱨ ᱨᱮ, ᱥᱚᱝᱵᱤᱫᱷᱟᱱ ᱛᱮᱜᱮ ᱛᱮᱦᱮᱧ ᱥᱟᱥᱚᱱᱚᱜ ᱠᱟᱱᱟ᱾ ᱛᱮᱦᱮᱧ ᱟᱯᱮ ᱟᱭᱳ ᱦᱚᱯᱚᱱ ᱯᱮ ᱟᱸᱡᱚᱢ ᱯᱮ, ᱤᱧ ᱫᱚ ᱟᱞᱚᱯᱮ ᱥᱟᱨᱦᱟᱣᱤᱧᱟ, ᱟᱯᱮ ᱟᱸᱡᱚᱢ ᱠᱟᱛᱮ ᱪᱮᱫ ᱯᱮ, ᱟᱯᱮ ᱟᱸᱡᱚᱢ ᱯᱮ, ᱪᱮᱫ ᱯᱮ᱾ ᱚᱱᱟᱛᱮ ᱫᱩᱞᱟᱹᱣ ᱵᱳᱭ ᱢᱮᱞᱟ, ᱦᱟᱴᱟᱜ ᱞᱩᱛᱩᱨ, ᱪᱟᱞᱟ ᱞᱩᱛᱩᱨ, ᱱᱩᱞᱤ ᱞᱩᱛᱩᱨ, ᱚᱱᱟ ᱯᱮ ᱦᱤᱲᱤᱧ ᱠᱮᱜᱼᱟ ᱪᱮ ᱩᱭᱦᱟᱹᱨ ᱟᱠᱟᱫ ᱜᱮᱭᱟ ᱯᱮ? ᱛᱚ ᱛᱮᱬᱩ ᱠᱚᱨᱮ ᱛᱮᱦᱮᱧ ᱟᱵᱚ ᱵᱚᱱ ᱢᱮᱱᱮᱜᱼᱟ ᱢᱚᱭᱩᱨᱵᱷᱚᱸᱡᱽ ᱢᱤᱫᱴᱟᱝ ᱟᱹᱫᱤᱵᱟᱹᱥᱤ ᱚᱧᱪᱚᱞ, ᱟᱹᱫᱤᱵᱟᱹᱥᱤ ᱵᱚᱦᱩᱲ ᱚᱧᱪᱚᱞ᱾ ᱪᱮᱫ ᱞᱟᱹᱜᱤᱫ ᱠᱚ ᱧᱩᱛᱩᱢ ᱠᱮᱜᱼᱟ? ᱯᱮᱥᱟ ᱟᱭᱤᱱ, ᱥᱚᱝᱵᱤᱫᱷᱟᱱ ᱨᱮᱠᱚ ᱫᱚᱦᱚ ᱠᱮᱜᱼᱟ ᱯᱚᱧᱪᱚᱢᱚ ᱚᱱᱩᱥᱩᱪᱤ, ᱥᱤᱰᱩᱞ ᱮᱨᱤᱭᱟ ᱨᱮ ᱟᱹᱫᱤᱵᱟᱹᱥᱤ ᱪᱷᱮᱛᱨᱚ ᱨᱮᱱᱟᱜ ᱵᱮᱵᱚᱥᱛᱷᱟ 244(1) ᱨᱮᱠᱚ ᱫᱚᱦᱚ ᱠᱮᱜᱼᱟ, ᱚᱱᱟ ᱫᱷᱤᱨᱤ ᱨᱮ ᱚᱞ ᱟᱠᱟᱱᱟ᱾ ᱪᱮᱫᱟᱜ ᱠᱚ ᱫᱚᱦᱚ ᱠᱮᱜᱼᱟ, ᱪᱮᱫ ᱞᱟᱹᱜᱤᱫ ᱠᱚ ᱫᱚᱦᱚ ᱠᱮᱜᱼᱟ, ᱪᱮᱫ ᱱᱚᱝᱠᱟ ᱵᱚᱱ ᱠᱟᱹᱢᱤ ᱞᱟᱜ ᱛᱮ ᱛᱮᱦᱮᱧ ᱵᱷᱟᱨᱚᱛ ᱨᱮᱱ ᱢᱟᱹᱞᱤᱠ ᱢᱮᱱᱛᱮ ᱠᱚ ᱧᱩᱛᱩᱢᱟᱫ ᱵᱚᱱᱟ, ᱟᱹᱫᱤᱵᱟᱹᱥᱤ ᱠᱮᱫ ᱵᱚᱱᱟ ᱠᱚ᱾ ᱠᱟᱹᱡ ᱱᱟᱥᱮᱱᱟᱜ ᱛᱟᱭᱚᱢ ᱠᱷᱚᱱᱤᱧ ᱦᱤᱡᱩᱜ ᱠᱟᱱᱟ ᱱᱚᱣᱟ ᱠᱚ ᱵᱩᱡᱷᱟᱹᱣ ᱞᱟᱹᱜᱤᱫ ᱛᱮ᱾ ᱥᱚᱢᱚᱭ ᱯᱮ ᱤᱢᱟᱹᱧᱟ? ᱛᱤᱱᱟᱹᱜ ᱦᱚᱲ ᱯᱮ ᱤᱢᱟᱹᱧᱟ? ᱛᱤ ᱛᱩᱞ ᱯᱮ᱾ ᱠᱷᱩᱵ ᱠᱚᱢ ᱨᱮᱧ ᱪᱟᱵᱟᱭᱤᱧ ᱢᱮᱱᱛᱮ ᱤᱧ ᱟᱥᱟᱭᱤᱧ᱾ ᱦᱮᱞᱟ, ᱡᱮᱛᱮ ᱵᱮᱲᱮ ᱯᱩᱭᱞᱩ ᱠᱷᱚᱱᱤᱧ ᱥᱴᱟᱨᱴᱮᱜᱼᱟ᱾ ᱡᱮᱛᱮ ᱵᱮᱲᱮ ᱟᱵᱚ ᱵᱷᱟᱨᱚᱛ ᱫᱤᱥᱚᱢ ᱨᱮ ᱟᱵᱚ ᱵᱚᱱ ᱛᱟᱦᱮᱱ ᱠᱟᱱᱟ, ᱛᱟᱦᱮᱸ ᱡᱚᱜ ᱵᱚᱱ, ᱛᱟᱦᱮᱸ ᱠᱟᱱᱟ ᱵᱚᱱ ᱟᱨ ᱢᱮᱱᱟᱜ ᱵᱚᱱ ᱜᱮᱭᱟ᱾ ᱡᱮᱛᱮ ᱵᱮᱲᱮ ᱵᱷᱟᱨᱚᱛ ᱫᱤᱥᱚᱢ ᱨᱮ ᱟᱵᱚ ᱡᱟᱦᱟᱸ ᱵᱚᱱ ᱩᱭᱦᱟᱹᱨ ᱟᱠᱟᱫ ᱪᱟᱹᱭ ᱪᱟᱢᱯᱟ ᱵᱟᱫᱟᱞᱤ ᱠᱚᱭᱫᱟ ᱠᱟᱛᱷᱟ, ᱪᱟᱹᱭ ᱪᱟᱢᱯᱟ ᱵᱟᱫᱟᱞᱤ ᱠᱚᱭᱫᱟ, ᱢᱚᱦᱮᱱᱡᱳᱫᱟ ᱦᱚᱨᱚᱯᱯᱟ ᱥᱤᱱᱫᱷᱩ ᱜᱷᱟᱴᱤ ᱩᱯᱚᱛᱭᱟᱠᱟ ᱠᱟᱛᱷᱟ, ᱪᱟᱹᱭ ᱪᱟᱢᱯᱟ ᱵᱟᱫᱟᱞᱤ ᱠᱚᱭᱫᱟ ᱨᱮ ᱡᱮᱛᱮ ᱵᱮᱲᱮ ᱟᱹᱰᱤ ᱱᱟᱯᱟᱭ ᱨᱮᱵᱚᱱ ᱛᱟᱦᱮᱸ ᱠᱟᱱᱟ᱾ ᱟᱵᱚᱣᱟᱜ ᱥᱚᱢᱟᱡᱽ, ᱟᱵᱚᱣᱟᱜ ᱥᱚᱢᱟᱡᱽ ᱦᱤᱥᱟᱹᱵ ᱛᱮ ᱪᱟᱹᱞᱩᱜ ᱠᱟᱱ ᱛᱟᱦᱮᱸ ᱡᱚᱜ᱾ ᱟᱵᱚᱣᱟᱜ ᱥᱚᱢᱟᱡᱽ ᱨᱮ ᱢᱤᱫᱴᱟᱝ ᱢᱮᱱᱟᱜᱼᱟ ᱥᱚᱥᱟᱥᱚᱱ ᱵᱮᱵᱚᱥᱛᱷᱟ, ᱡᱟᱦᱟᱸ ᱵᱚᱱ ᱢᱮᱛᱟᱜ ᱠᱟᱱᱟ ᱢᱟᱹᱡᱷᱤ ᱯᱟᱨᱜᱟᱱᱟ, ᱡᱟᱦᱟᱸ ᱵᱚᱱ ᱢᱮᱛᱟᱜ ᱠᱟᱱᱟ ᱢᱟᱹᱡᱷᱤ ᱯᱟᱨᱜᱟᱱᱟ ᱯᱨᱚᱛᱷᱟ᱾ ᱠᱤ ᱟᱠᱚᱣᱟᱜ ᱥᱚᱥᱟᱥᱚᱱ ᱵᱮᱵᱚᱥᱛᱷᱟ ᱢᱮᱛᱟᱜ ᱛᱟᱦᱮᱸ ᱠᱟᱱᱟ ᱠᱤ ᱟᱠᱚ ᱫᱚ, ᱱᱩᱠᱩ ᱠᱷᱮᱨᱣᱟᱲ ᱫᱚ, ᱱᱩᱠᱩ ᱫᱚ ᱚᱠᱚᱭᱟᱜ ᱥᱚᱢᱟᱡᱽ ᱪᱮᱛᱟᱱ ᱨᱮ ᱵᱟᱠᱚ ᱱᱤᱨᱵᱷᱚᱨᱟ᱾ ᱚᱠᱚᱭ ᱥᱚᱢᱟᱡᱽ ᱪᱮᱛᱟᱱ ᱨᱮᱵᱤᱱ ᱱᱤᱨᱵᱷᱚᱨᱟ? ᱫᱩᱥᱨᱟᱹ ᱫᱷᱩᱵᱤ ᱟᱹᱜᱩ ᱠᱟᱛᱮ ᱟᱯᱮᱭᱟᱜ ᱠᱟᱹᱢᱤ ᱯᱮ ᱛᱚᱨᱟᱣᱮᱜᱼᱟ? ᱵᱟᱵᱲᱮ ᱟᱹᱜᱩ ᱠᱟᱛᱮ ᱟᱯᱮᱭᱟᱜ ᱥᱚᱢᱟᱡᱽ ᱯᱮ ᱛᱚᱨᱟᱣᱮᱜᱼᱟ? ᱵᱟᱹᱨᱠᱚ ᱟᱹᱜᱩ ᱠᱟᱛᱮ ᱟᱯᱮᱭᱟᱜ ᱥᱚᱢᱟᱡᱽ ᱯᱮ ᱛᱚᱨᱟᱣᱮᱜᱼᱟ? ᱠᱤ ᱟᱠᱚᱣᱟᱜ ᱢᱤᱫᱴᱟᱝ ᱥᱚᱛᱚᱱᱛᱨᱚ, ᱟᱠᱚᱣᱟᱜ ᱢᱤᱫᱴᱟᱝ ᱢᱟᱹᱡᱷᱤ ᱯᱟᱨᱜᱟᱱᱟ ᱯᱨᱚᱛᱷᱟ ᱢᱮᱱᱟᱜᱼᱟ ᱟᱨ ᱟᱠᱚᱣᱟᱜ ᱢᱤᱫᱴᱟᱝ ᱥᱚᱥᱟᱥᱚᱱ ᱵᱮᱵᱚᱥᱛᱷᱟ ᱢᱮᱱᱟᱜᱼᱟ᱾ ᱟᱹᱰᱤ ᱱᱟᱯᱟᱭ ᱛᱟᱦᱮᱸ ᱠᱟᱱᱟ ᱩᱱ ᱡᱚᱠᱷᱟ, ᱟᱹᱰᱤ ᱱᱟᱯᱟᱭ ᱨᱮᱠᱚ ᱛᱟᱦᱮᱸ ᱠᱟᱱᱟ ᱩᱱ ᱡᱚᱠᱷᱟ᱾ ᱱᱩᱠᱩ ᱱᱩᱱᱟᱹᱝ ᱠᱤᱥᱟᱹᱬ ᱠᱚ ᱛᱟᱦᱮᱸ ᱠᱟᱱᱟ, ᱱᱩᱠᱩ ᱠᱷᱮᱨᱣᱟᱲ ᱱᱩᱱᱟᱹᱝ ᱠᱤᱥᱟᱹᱬ ᱠᱚ ᱛᱟᱦᱮᱸ ᱠᱟᱱᱟ, ᱱᱤᱛ ᱨᱮᱦᱚᱸ ᱚᱱᱟ ᱚᱲᱟᱜ ᱠᱚ ᱢᱮᱱᱟᱜ ᱜᱮᱭᱟ᱾ ᱠᱤ ᱱᱩᱠᱩ ᱱᱤᱛᱚᱜ ᱠᱤᱨᱟᱥᱤᱱ ᱞᱟᱹᱜᱤᱫ ᱵᱚᱱ ᱫᱟᱹᱲ ᱫᱷᱟᱯᱚᱜ ᱠᱟᱱᱟ, ᱞᱟᱭᱤᱱ ᱞᱟᱹᱜᱤᱫ ᱵᱤᱞ ᱵᱟᱵᱚᱱ ᱮᱢ ᱫᱟᱲᱮᱭᱟᱜ ᱠᱟᱱ ᱠᱚ ᱠᱟᱹᱴᱤᱡᱼᱟ᱾ ᱩᱱ ᱡᱚᱠᱷᱟ ᱱᱩᱠᱩ ᱠᱷᱮᱨᱣᱟᱲ ᱦᱤᱨᱟᱹ ᱨᱮ, ᱦᱤᱨᱟᱹ ᱛᱮ ᱵᱟᱹᱛᱤ ᱠᱚ ᱡᱩᱞ ᱛᱟᱦᱮᱸ ᱡᱚᱜ, ᱥᱮᱨᱮᱧ ᱛᱟᱦᱮᱸ ᱡᱚᱜ ᱯᱮ ᱥᱮ ᱵᱟᱝ ᱟᱭᱳ ᱦᱚᱲ ᱠᱚ? ᱦᱤᱨᱟᱹ ᱨᱮ ᱵᱟᱹᱛᱤ ᱨᱮ ᱛᱮᱠᱚ ᱡᱩᱞ ᱛᱟᱦᱮᱸ ᱡᱚᱜ, ᱩᱱᱟᱹᱝ ᱱᱩᱠᱩ ᱠᱷᱮᱨᱣᱟᱲ ᱠᱚ ᱛᱟᱦᱮᱸ ᱠᱟᱱ ᱛᱟᱦᱮᱸ ᱡᱚᱜ, ᱟᱠᱚᱣᱟᱜ ᱥᱚᱢᱟᱡᱽ ᱩᱱᱟᱹᱝ ᱢᱚᱡᱽᱵᱩᱛ ᱛᱟᱦᱮᱸ ᱠᱟᱱᱟ᱾ ᱟᱨ ᱱᱚᱣᱟ ᱵᱚᱸᱜᱟ ᱵᱩᱨᱩ ᱟᱠᱚ ᱟᱛᱳ ᱨᱮ ᱱᱟᱭᱠᱮ ᱛᱟᱦᱮᱱ ᱛᱟᱦᱮᱸ ᱡᱚᱜ ᱮ, ᱱᱟᱭᱠᱮ ᱵᱚᱸᱜᱟ ᱵᱩᱨᱩ ᱨᱮᱱᱟᱜ ᱫᱟᱭᱤᱛᱛᱚᱭ ᱪᱟᱪᱞᱟᱣ ᱛᱟᱦᱮᱸ ᱡᱚᱜ ᱮ, ᱢᱟᱹᱡᱷᱤ ᱟᱠᱚᱣᱟᱜ ᱟᱹᱛᱩ ᱨᱮᱱᱟᱜ ᱵᱤᱪᱟᱹᱨ ᱟᱪᱟᱨ ᱵᱷᱟᱞᱚ ᱢᱚᱱᱫᱚᱭ ᱵᱩᱡᱷᱟᱹᱣ ᱛᱟᱦᱮᱸ ᱡᱚᱜ᱾ ᱟᱨ ᱢᱟᱹᱡᱷᱤ ᱱᱟᱭᱠᱮ ᱫᱚ ᱨᱩᱣᱟᱹ ᱦᱟᱹᱥᱩ ᱵᱷᱟᱞᱚ ᱢᱚᱱᱫᱚ ᱱᱚᱣᱟ ᱠᱚ ᱡᱮᱛᱮᱱᱟᱜ ᱜᱮ ᱟᱡ ᱱᱟᱯᱟᱭ, ᱟᱡ ᱡᱩᱫᱤ ᱫᱟᱜ ᱮ ᱫᱩᱞ ᱞᱮᱠᱷᱟᱱ ᱜᱮ ᱩᱱᱠᱩ ᱟᱠᱚ ᱠᱚ ᱵᱩᱜᱤᱜ ᱛᱟᱦᱮᱸ ᱡᱚᱜ᱾ ᱱᱤᱛᱚᱜ ᱫᱷᱚᱨᱚᱢ ᱴᱷᱤᱠ ᱥᱮ ᱵᱚᱱ ᱫᱚᱦᱚ ᱟᱠᱟᱫ? ᱡᱟᱦᱮᱨ ᱜᱟᱲ ᱴᱷᱤᱠ ᱥᱮ ᱵᱚᱱ ᱫᱚᱦᱚ ᱟᱠᱟᱫ? ᱫᱚᱦᱚ ᱟᱠᱟᱫ ᱵᱚᱱ? ᱛᱤᱱᱟᱹᱜ ᱦᱚᱲ ᱩᱢ ᱯᱷᱟᱨᱪᱟ ᱠᱟᱛᱮ ᱡᱟᱦᱮᱨ ᱵᱚᱱ ᱪᱟᱞᱟᱜ ᱠᱟᱱᱟ ᱵᱚᱸᱜᱟ? ᱥᱩᱯᱟᱹᱲᱤ ᱜᱚᱜ ᱜᱤᱫᱽᱨᱟᱹ ᱟᱨ ᱩᱱᱤ ᱱᱟᱭᱠᱮ ᱛᱮᱫ᱾ ᱟᱨ ᱢᱟ ᱟᱵᱚ ᱢᱟ ᱡᱷᱚᱛᱚ ᱜᱮ ᱜᱟᱱᱚᱜ ᱜᱮ, ᱡᱷᱚᱛᱚ ᱜᱮ ᱟᱵᱚ ᱜᱟᱱᱚᱜ ᱜᱮ, ᱥᱮ ᱵᱟᱝᱟ? ᱡᱷᱚᱛᱚ ᱜᱮ ᱜᱟᱱᱚᱜ ᱜᱮ᱾ ᱛᱚ ᱩᱱ ᱡᱚᱠᱷᱟ ᱱᱚᱝᱠᱟ ᱛᱟᱦᱮᱸ ᱠᱟᱱᱟ, ᱟᱵᱚᱣᱟᱜ ᱯᱨᱚᱛᱷᱟ ᱵᱮᱵᱚᱥᱛᱷᱟ ᱛᱟᱦᱮᱸ ᱠᱟᱱᱟ ᱠᱤ ᱛᱮᱦᱮᱧ ᱡᱚ ᱟᱵᱚ ᱴᱟᱢᱟᱠ ᱛᱩᱢᱫᱟᱜ ᱵᱚ ᱨᱩ ᱠᱮᱜᱼᱟ, ᱠᱤ ᱚᱱᱟ ᱫᱚ ᱦᱩᱭᱱᱟ ᱟᱵᱚ ᱴᱟᱢᱟᱠ ᱛᱩᱢᱫᱟᱜ ᱢᱟᱲᱟᱝ ᱞᱟᱜᱽᱬᱮ ᱠᱚ ᱮᱱᱮᱡ ᱛᱟᱦᱮᱸ ᱡᱚᱜ, ᱥᱮ ᱵᱟᱝᱟ? ᱵᱚᱸᱜᱟ ᱠᱚ ᱦᱤᱡᱩᱜ ᱛᱟᱦᱮᱸ ᱡᱚᱜ ᱮᱱᱮᱡ, ᱦᱤᱡᱩᱜ ᱛᱟᱦᱮᱸ ᱡᱚᱜ ᱠᱚ ᱥᱮ ᱵᱟᱝ? ᱦᱤᱡᱩᱜ ᱛᱟᱦᱮᱸ ᱡᱚᱜ ᱠᱚ ᱥᱮ ᱵᱟᱝ? ᱛᱚ ᱛᱮᱦᱮᱧ ᱚᱱᱠᱟᱱ ᱟᱵᱚ ᱫᱷᱚᱨᱢᱚ ᱦᱚᱲ ᱠᱟᱱᱟ ᱵᱚᱱ, ᱚᱱᱟ ᱚᱱᱠᱟᱱ ᱥᱟᱨᱱᱟ ᱫᱷᱚᱨᱢᱚ ᱦᱚᱲ ᱠᱟᱱᱟ ᱵᱚᱱ, ᱚᱱᱠᱟ ᱠᱮᱴᱮᱡ ᱫᱷᱚᱨᱚᱢ ᱦᱚᱲ ᱠᱟᱱᱟ ᱵᱚᱱ᱾ ᱱᱤᱛᱚᱜ ᱟᱵᱚᱣᱟᱜ ᱫᱷᱚᱨᱢᱚ ᱡᱚᱛᱚ ᱵᱚᱱ ᱵᱤᱪᱷᱤᱱ ᱪᱟᱵᱟ ᱠᱮᱜᱼᱟ᱾ ᱡᱮ ᱩᱱ ᱡᱚᱠᱷᱟ ᱡᱮᱛᱮ ᱵᱮᱲᱟ ᱟᱵᱚ ᱟᱹᱰᱤ ᱱᱟᱯᱟᱭ ᱨᱮᱵᱚᱱ ᱛᱟᱦᱮᱸ ᱠᱟᱱᱟ, ᱟᱹᱰᱤ ᱨᱟᱹᱥᱠᱟᱹ ᱨᱮᱵᱚᱱ ᱛᱟᱦᱮᱸ ᱠᱟᱱᱟ᱾ ᱱᱟᱭᱠᱮ ᱟᱹᱰᱤ ᱪᱚᱨᱚᱠ ᱟᱹᱛᱩ ᱴᱚᱞᱟ ᱨᱮᱱᱟᱜ ᱡᱟᱦᱟᱸ ᱰᱟᱝᱨᱤ ᱠᱷᱩᱨᱟᱹ ᱦᱩᱭᱮᱱ, ᱦᱚᱲ ᱨᱩᱣᱟᱹᱭᱮᱱ, ᱡᱟᱦᱟᱱᱟᱜ ᱱᱚᱣᱟ ᱠᱚ ᱠᱟᱹᱢᱤ ᱞᱮᱠᱷᱟᱱ ᱪᱟᱵᱟᱜ ᱛᱟᱦᱮᱸ ᱡᱚᱜ ᱥᱮ ᱵᱟᱝ? ᱪᱟᱵᱟᱜ ᱛᱟᱦᱮᱸ ᱡᱚᱜ ᱥᱮ ᱵᱟᱝᱟ? ᱛᱚ ᱩᱱ ᱡᱚᱠᱷᱟ ᱱᱩᱠᱩ ᱡᱚ ᱟᱨᱭᱟᱱ ᱵᱚᱱ ᱢᱮᱛᱟ ᱠᱚ ᱠᱟᱱᱟ, ᱱᱤᱛᱚᱜ ᱨᱮᱱ ᱟᱨᱭᱟᱱ, ᱟᱨᱡᱚ ᱡᱟᱦᱟᱸ ᱵᱚᱱ ᱢᱮᱛᱟ ᱠᱚ ᱠᱟᱱᱟ, ᱩᱱᱠᱩ ᱵᱷᱟᱨᱚᱛ ᱫᱤᱥᱚᱢ ᱨᱟᱱ ᱵᱮᱯᱟᱨ ᱠᱚ ᱦᱮᱡ ᱞᱮᱱ ᱛᱟᱦᱮᱸ ᱡᱚᱜ᱾ ᱪᱮᱫ ᱵᱮᱯᱟᱨ? ᱱᱤᱛᱚᱜ ᱰᱟᱠᱛᱚᱨ ᱠᱟᱨᱟ ᱤᱧᱡᱮᱠᱥᱚᱱ ᱡᱚ ᱨᱟᱱ ᱵᱚᱱ ᱡᱚᱢᱮᱜᱼᱟ ᱟᱠᱚ ᱴᱷᱮᱱ᱾ ᱨᱟᱱ ᱵᱮᱯᱟᱨ ᱠᱚ ᱦᱮᱡ ᱞᱮᱱᱟ᱾ ᱟᱨ ᱨᱟᱱ ᱵᱮᱯᱟᱨ ᱠᱚ ᱦᱮᱡ ᱞᱮᱱᱟ᱾ ᱟᱨ ᱩᱱ ᱡᱚᱠᱷᱟ ᱱᱩᱠᱩ ᱠᱷᱮᱨᱣᱟᱲ ᱫᱚ ᱨᱟᱱ ᱫᱚ ᱵᱟᱠᱚ ᱡᱚᱢ ᱛᱟᱦᱮᱸ ᱡᱚᱜ᱾ ᱪᱮᱫ ᱵᱟᱠᱚ ᱡᱚᱢ ᱛᱟᱦᱮᱸ ᱡᱚᱜ? ᱨᱟᱱ ᱵᱟᱠᱚ ᱡᱚᱢ ᱛᱟᱦᱮᱸᱡᱚᱜ᱾ ᱪᱮᱫ ᱞᱟᱹᱜᱤᱫ ᱵᱟᱠᱚ ᱡᱚᱢ ᱛᱟᱦᱮᱸᱡᱚᱜ? ᱠᱤ ᱟᱠᱚ ᱟᱛᱳ ᱨᱮ ᱱᱟᱭᱠᱮ ᱢᱮᱱᱟᱭᱟ᱾ ᱩᱱ ᱡᱚᱠᱷᱟ ᱜᱩᱨᱩ ᱟᱫᱮᱥ ᱛᱮ ᱫᱤᱥᱚᱢ ᱪᱟᱹᱞᱩᱜ ᱠᱟᱱ ᱛᱟᱦᱮᱸᱡᱚᱜ᱾ ᱠᱷᱮᱨᱣᱟᱲ ᱥᱚᱢᱟᱡᱽ ᱨᱮ ᱜᱩᱨᱩ ᱠᱚ ᱛᱟᱦᱮᱸ ᱠᱟᱱᱟ, ᱵᱤᱸᱫᱤ ᱜᱩᱨᱩ, ᱵᱷᱩᱣᱟᱹᱝ ᱜᱩᱨᱩ, ᱜᱟᱸᱰᱚ ᱜᱩᱨᱩ, ᱠᱟᱢᱨᱩ ᱜᱩᱨᱩ᱾ ᱱᱩᱠᱩ ᱠᱚ ᱜᱩᱨᱩ ᱟᱫᱮᱥ ᱛᱮ ᱟᱠᱚᱣᱟᱜ ᱟᱹᱛᱤ ᱪᱟᱪᱞᱟᱜ ᱛᱟᱦᱮᱸᱡᱚᱜ᱾ ᱱᱤᱛᱚᱜ ᱱᱟᱭᱠᱮ ᱵᱚᱱ ᱵᱟᱛᱟᱣᱮ ᱠᱟᱱᱟ, ᱢᱟᱹᱡᱷᱤ ᱵᱚᱱ ᱵᱟᱛᱟᱣᱮ ᱠᱟᱱᱟ, ᱱᱤᱛᱚᱜ ᱵᱟᱛᱟᱣᱮ ᱠᱟᱱᱟ ᱵᱚᱱ? ᱢᱟᱹᱱ ᱵᱟᱛᱟᱣ ᱜᱮ᱾ ᱪᱮᱫᱟᱜ? ᱚᱞ ᱡᱟᱹᱥᱛᱤ ᱠᱮᱜᱼᱟ ᱵᱚᱱ, ᱥᱮ ᱵᱟᱝᱟ? ᱚᱞ ᱡᱟᱹᱥᱛᱤ ᱠᱮᱜᱼᱟ ᱵᱚᱱ᱾ ᱛᱚ ᱚᱞ ᱡᱟᱹᱥᱛᱤ ᱠᱟᱛᱮ ᱱᱤᱛᱚᱜ ᱵᱚᱱ ᱪᱤᱠᱟᱹᱭᱟ? ᱟᱹᱛᱩ ᱴᱚᱞᱟ ᱵᱚᱱ ᱟᱹᱠᱷᱨᱤᱧᱮᱜᱼᱟ, ᱥᱮ ᱵᱟᱝᱟ? ᱥᱚᱢᱟᱡᱽ ᱵᱚᱱ ᱨᱟᱹᱯᱩᱫᱮᱜᱼᱟ᱾ ᱟᱯᱮ ᱱᱚᱣᱟ ᱡᱷᱟᱸᱡᱟᱲᱟ ᱯᱟᱲ ᱨᱮᱜᱮ ᱯᱮ ᱯᱩᱱ ᱵᱷᱟᱜᱽ ᱨᱟᱹᱯᱩᱫ ᱪᱟᱵᱟ ᱟᱠᱟᱱ ᱛᱟᱯᱮᱭᱟ, ᱥᱮ ᱵᱟᱝᱟ? ᱛᱚ ᱡᱮᱛᱮ ᱵᱮᱲᱮ ᱩᱱ ᱡᱚᱠᱷᱟ ᱟᱨᱭᱟᱱ ᱠᱚ ᱦᱮᱡ ᱮᱱᱟ, ᱨᱟᱱ ᱵᱮᱯᱟᱨ, ᱱᱩᱠᱩ ᱵᱟᱠᱚ ᱡᱚᱢᱟ᱾ ᱵᱟᱠᱚ ᱡᱚᱢ ᱠᱷᱟᱱ ᱪᱮᱫ ᱞᱮᱠᱟ ᱨᱮᱠᱚ ᱡᱚᱢ ᱦᱚᱪᱚ ᱠᱚᱣᱟ? ᱱᱩᱠᱩ ᱵᱮᱯᱟᱨᱤ ᱠᱟᱱᱟ ᱠᱚ, ᱵᱮᱯᱟᱨ ᱪᱟᱹᱞᱩᱜ ᱫᱚᱨᱠᱟᱨ᱾ ᱱᱩᱠᱩ ᱠᱷᱮᱨᱣᱟᱲ ᱱᱤᱛᱚᱜ ᱡᱮᱢᱛᱤ ᱦᱟᱺᱰᱤ ᱠᱟᱛᱷᱟ ᱯᱮ ᱢᱮᱱᱮᱜᱼᱟ, ᱦᱟᱺᱰᱤ ᱫᱚ ᱢᱤᱫᱴᱟᱝ ᱢᱚᱦᱟᱯᱨᱚᱥᱟᱫ ᱠᱟᱱᱟ᱾ ᱦᱟᱺᱰᱤ ᱫᱚ ᱢᱤᱫᱴᱟᱝ ᱢᱚᱦᱟᱯᱨᱚᱥᱟᱫ ᱠᱟᱱᱟ, ᱵᱷᱳᱜᱚ ᱠᱟᱱᱟ᱾ ᱠᱤᱱᱛᱩ ᱚᱱᱟ ᱛᱮᱦᱮᱧ ᱵᱮᱵᱚᱦᱟᱨ ᱵᱟᱵᱚᱱ ᱜᱟᱱ ᱞᱮᱫ ᱛᱮ ᱵᱤᱥ ᱞᱮᱠᱟ ᱵᱚᱱ ᱟᱵᱚᱣᱟᱜ ᱦᱚᱲᱢᱚ ᱨᱮᱵᱚᱱ ᱵᱮᱵᱚᱦᱟᱨᱮᱜᱼᱟ᱾ ᱛᱚ ᱩᱱ ᱡᱚᱠᱷᱟ ᱱᱚᱝᱠᱟ ᱫᱚ ᱱᱤᱛᱚᱜ ᱵᱟᱲᱮ ᱵᱩᱴᱟᱹ ᱦᱟᱺᱰᱤ ᱵᱷᱟᱹᱴᱤ, ᱵᱟᱹᱨᱩ ᱵᱩᱴᱟᱹ ᱦᱟᱺᱰᱤ ᱵᱷᱟᱹᱴᱤ, ᱪᱷᱚᱠᱚ ᱪᱷᱚᱠᱚ ᱦᱟᱺᱰᱤ ᱵᱷᱟᱹᱴᱤ, ᱚᱱᱠᱟ ᱫᱚ ᱵᱟᱭ ᱛᱟᱦᱮᱸ ᱠᱟᱱᱟ᱾ ᱵᱟᱭ ᱛᱟᱦᱮᱸ ᱠᱟᱱᱟ᱾ ᱛᱚ ᱩᱱ ᱡᱚᱠᱷᱟ ᱡᱮᱛᱮ ᱵᱮᱲᱮ ᱱᱩᱠᱩ ᱠᱚ ᱦᱟᱹᱨ ᱛᱟᱦᱮᱸ ᱡᱚᱜ ᱯᱚᱨᱚᱵᱽ ᱯᱩᱱᱟᱹᱭ, ᱵᱤᱦᱟ ᱵᱟᱯᱞᱟ, ᱩᱱ ᱡᱚᱠᱷᱚᱱ ᱱᱚᱣᱟ ᱡᱤᱱᱤᱥ ᱠᱚ ᱵᱮᱵᱚᱦᱟᱨ ᱛᱟᱦᱮᱸ ᱡᱚᱜ᱾ ᱯᱚᱨᱚᱵᱽ ᱨᱮ ᱠᱟᱹᱡ ᱠᱚ ᱦᱟᱺᱰᱤ ᱧᱚᱜᱟ, ᱟᱹᱭᱩᱵ ᱠᱟᱹᱡ ᱠᱚ ᱮᱱᱮᱡ ᱧᱚᱜᱟ᱾ ᱱᱮᱛᱟᱨ ᱠᱚᱲᱟ ᱠᱩᱲᱤ ᱯᱮ ᱮᱱᱮᱡ ᱠᱟᱱᱟ? ᱮᱱᱮᱡ ᱠᱟᱱᱟ ᱯᱮ? ᱵᱟᱝᱟ᱾ ᱛᱚ ᱮᱱᱮᱡ ᱧᱚᱜᱟ ᱠᱚ ᱟᱨ ᱟᱠᱚᱣᱟᱜ ᱡᱮ ᱡᱟᱦᱟᱨ ᱠᱚ ᱟᱠᱚ ᱠᱚ ᱵᱤᱨᱟᱹᱢᱚᱜ ᱛᱟᱦᱮᱸ ᱡᱚᱜ᱾ ᱛᱚ ᱩᱱ ᱡᱚᱠᱷᱟ ᱱᱮᱛᱟᱨ ᱡᱮᱢᱛᱤ ᱯᱨᱚᱛᱤ ᱟᱹᱛᱩ ᱨᱮ ᱯᱮ ᱯᱩᱱ ᱦᱚᱲ ᱫᱚ ᱟᱹᱰᱤ ᱞᱟᱝᱪᱟᱹᱴᱩᱣᱟᱹ ᱦᱚᱲ ᱢᱮᱱᱟᱜ ᱠᱚᱣᱟ᱾ ᱩᱱᱠᱩ ᱯᱮ ᱯᱩᱱ ᱦᱚᱲ ᱫᱚ ᱟᱹᱛᱩ ᱨᱮ ᱩᱱᱠᱩ ᱫᱚ ᱰᱷᱮᱨ ᱜᱮᱯᱮ ᱧᱩ ᱦᱚᱪᱚ ᱠᱚᱣᱟ, ᱡᱷᱚᱛᱚ ᱟᱹᱛᱩ ᱨᱮ ᱢᱮᱱᱟᱜ ᱠᱚᱣᱟ ᱩᱱᱠᱩ᱾ ᱩᱱᱠᱩ ᱯᱮ ᱯᱩᱱ ᱦᱚᱲ ᱫᱚ ᱡᱟᱹᱥᱛᱤ ᱜᱮᱠᱚ ᱵᱩᱞᱩᱜᱼᱟ ᱡᱷᱚᱛᱚ᱾ ᱟᱯᱮ ᱡᱷᱟᱸᱡᱽᱲᱟ ᱯᱟᱲ ᱨᱮᱦᱚᱸ ᱢᱮᱱᱟᱜ ᱠᱚᱣᱟ, ᱫᱟᱢᱫᱚᱨᱯᱩᱨ ᱨᱮᱦᱚᱸ ᱢᱮᱱᱟᱜ ᱠᱚᱣᱟ, ᱤᱱᱟᱹᱝ ᱦᱚᱲ ᱜᱮ᱾ ᱥᱮ ᱵᱟᱝᱟ? ᱤᱱᱟᱹᱝ ᱦᱚᱲ ᱫᱚ ᱰᱷᱮᱨ ᱠᱚ ᱵᱩᱞᱩᱜᱼᱟ᱾ ᱥᱮ ᱵᱟᱝᱟ? ᱛᱚ ᱩᱱ ᱡᱚᱠᱷᱟ ᱡᱮᱛᱮ ᱵᱮᱲᱟ ᱟᱨᱭᱟᱱ ᱠᱚ ᱦᱮᱡ ᱮᱱᱟ, ᱩᱱᱠᱩ ᱵᱩᱞ ᱦᱚᱲ ᱯᱟᱨᱟᱵᱽ ᱫᱚᱥᱟᱨ ᱱᱩᱠᱩ ᱟᱠᱚ ᱠᱚ ᱵᱩᱞ ᱦᱚᱲ ᱠᱚ ᱥᱟᱵ ᱠᱮᱫ ᱠᱚᱣᱟ᱾ ᱪᱮᱫ ᱞᱟᱹᱜᱤᱫ ᱟᱯᱮ ᱨᱟᱱ ᱵᱟᱯᱮ ᱡᱚᱢᱮᱫᱼᱟ? ᱩᱱ ᱡᱚᱠᱷᱟ ᱱᱩᱠᱩ ᱵᱩᱞ ᱦᱚᱲ ᱥᱚᱛᱚ ᱠᱟᱛᱷᱟ ᱠᱚ ᱞᱟᱹᱭᱟᱫ ᱠᱚᱣᱟ, ᱞᱟᱹᱭ ᱟᱞᱮ ᱯᱮ, ᱟᱨᱦᱚᱸ ᱟᱨᱟᱜ ᱯᱟᱹᱣᱨᱟᱹ ᱞᱮ ᱠᱤᱨᱤᱧ ᱟᱯᱮᱭᱟ᱾ ᱱᱤᱛᱚᱜ ᱡᱮᱢᱛᱤ ᱱᱚᱰᱮ ᱠᱷᱚᱱ ᱢᱩᱨᱩᱢ ᱯᱮ ᱤᱫᱤ ᱦᱚᱪᱚ ᱟᱞᱮ, ᱦᱳᱭ, ᱟᱨᱟᱜ ᱯᱟᱹᱣᱨᱟᱹ ᱠᱤᱨᱤᱧ ᱟᱞᱮ ᱢᱮᱥᱮ᱾ ᱥᱮ ᱵᱟᱝᱟ? ᱥᱮ ᱵᱟᱝᱟ? ᱦᱮᱸ? ᱩᱱ ᱡᱚᱠᱷᱟ ᱚᱱᱠᱟ ᱜᱮ ᱡᱮᱛᱮ ᱵᱮᱲᱮ ᱞᱚᱵᱽ ᱞᱟᱞᱚᱪ ᱠᱚ ᱫᱮᱠᱷᱟᱣᱟᱫ ᱠᱚᱣᱟ ᱦᱟᱺᱰᱤ ᱯᱟᱹᱣᱨᱟᱹ, ᱪᱮᱫ ᱪᱚ ᱦᱟᱺᱰᱤ ᱯᱟᱹᱣᱨᱟᱹ ᱧᱮᱞ ᱞᱮᱠᱷᱟᱱ ᱟᱢᱟᱜ ᱩᱞᱤ ᱫᱟᱜ ᱦᱚᱸ ᱚᱱᱠᱟ ᱡᱚᱨᱚᱜᱼᱟ ᱟᱹᱰᱤ ᱡᱳᱨ᱾ ᱡᱮᱛᱮ ᱵᱮᱲᱮ ᱚᱱᱟ ᱡᱤᱱᱤᱥᱴᱟ ᱦᱟᱺᱰᱤ ᱯᱟᱹᱣᱨᱟᱹ ᱠᱚ ᱪᱟᱪᱟᱣᱟᱫ ᱠᱚᱣᱟ, ᱩᱱ ᱡᱚᱠᱷᱟ ᱩᱱᱠᱤᱱ ᱵᱩᱞ ᱦᱚᱲ ᱠᱤᱱ ᱞᱟᱹᱭ ᱛᱩᱫ ᱠᱮᱜᱼᱟ, ᱦᱟᱯᱮ ᱱᱚᱰᱮ ᱟᱞᱚᱯᱮ, ᱦᱮᱞᱳ, ᱦᱮᱞᱳ᱾ ᱩᱱ ᱡᱚᱠᱷᱟ ᱩᱱᱠᱤᱱ ᱠᱚ ᱥᱟᱵ ᱠᱮᱫ ᱠᱤᱱᱟ ᱟᱨ ᱠᱚ ᱠᱩᱞᱤ ᱠᱮᱫ ᱠᱤᱱᱟ, ᱪᱮᱫ ᱞᱟᱹᱜᱤᱫ ᱨᱟᱱ ᱵᱟᱯᱮ ᱡᱚᱢᱮᱜᱼᱟ? ᱵᱩᱞ ᱡᱷᱩᱸᱠ ᱛᱮ ᱵᱟᱢ ᱞᱟᱹᱭ ᱜᱮᱭᱟ? ᱟᱞᱮ ᱟᱹᱛᱩ ᱨᱮ ᱱᱟᱭᱠᱮ ᱢᱮᱱᱟᱭᱟ, ᱟᱨ ᱚᱱᱟ ᱡᱟᱦᱮᱨ ᱜᱟᱲ ᱨᱮ ᱵᱚᱸᱜᱟ ᱵᱩᱨᱩᱭᱟᱭ, ᱟᱨ ᱵᱩᱨᱩ ᱠᱷᱚᱱ ᱨᱟᱱ ᱮ ᱯᱟᱱᱛᱮ ᱟᱹᱜᱩᱣᱟᱞᱮᱭᱟ, ᱟᱨ ᱚᱱᱟᱭ ᱛᱚᱞ ᱟᱞᱮ ᱠᱷᱟᱱ, ᱮᱢᱟ ᱞᱮᱠᱷᱟᱱ ᱜᱮᱞᱮ ᱵᱮᱥᱚᱜᱼᱟ᱾ ᱟᱨᱮ ᱚᱝ ᱡᱷᱟᱲ ᱞᱮᱠᱷᱟᱱ, ᱚᱝ ᱞᱮᱭᱟᱭ, ᱡᱷᱟᱲ ᱞᱮᱭᱟᱭ, ᱤᱱᱟᱹ ᱠᱷᱟᱱ ᱜᱮᱞᱮ ᱵᱩᱜᱤᱜᱼᱟ᱾ ᱱᱩᱠᱩ ᱫᱤᱠᱩ ᱫᱚ ᱢᱤᱫᱴᱟᱝ ᱦᱟᱛᱟᱝ ᱨᱮ ᱵᱚᱞᱚᱣᱟᱫ ᱠᱚᱣᱟ ᱚᱝ᱾ ᱚᱱᱟᱛᱤᱧ ᱢᱮᱱᱟ, ᱫᱤᱠᱩ ᱨᱤᱱ ᱫᱚ ᱵᱚᱸᱜᱟ ᱜᱮ ᱵᱟᱹᱱᱩᱜ ᱠᱚᱣᱟ᱾ ᱛᱮᱦᱮᱧ ᱡᱩᱫᱤ ᱢᱚᱱᱫᱤᱨ ᱨᱮ ᱵᱚᱸᱜᱟᱜ ᱠᱟᱱᱟ, ᱢᱚᱱᱫᱤᱨ ᱨᱮᱠᱚ ᱵᱚᱸᱜᱟᱭᱟ, ᱢᱚᱱᱫᱤᱨ ᱠᱩᱢᱵᱽᱲᱩ ᱡᱚᱠᱷᱟ ᱵᱚᱸᱜᱟ ᱫᱚ ᱪᱮᱫ ᱮ ᱪᱤᱠᱟᱹᱭᱟ? ᱱᱚᱣᱟ ᱢᱤᱫᱴᱟᱝ ᱟᱹᱥᱩᱞᱚᱜ ᱨᱮᱱᱟᱜ ᱦᱚᱨ ᱛᱟᱠᱚ᱾ ᱛᱮᱦᱮᱧ ᱡᱩᱫᱤ ᱜᱚᱬᱮᱥ ᱵᱚᱸᱜᱟ ᱛᱮ ᱜᱤᱫᱽᱨᱟᱹ ᱠᱚ ᱥᱤᱠᱠᱷᱤᱛᱚᱜ ᱠᱟᱱᱟ, ᱛᱮᱦᱮᱧ ᱵᱚᱸᱜᱟ ᱛᱮᱜᱮ ᱠᱚ ᱚᱞ ᱥᱤᱠᱠᱷᱤᱛ ᱯᱟᱲᱦᱟᱣ ᱠᱚᱣᱟ, ᱟᱯᱮ ᱢᱩᱨᱩᱠ ᱪᱮᱫᱟᱜ ᱯᱮ ᱫᱩᱲᱩᱵ ᱟᱠᱟᱱᱟ? ᱛᱮᱦᱮᱧ ᱞᱚᱠᱷᱢᱤ ᱵᱚᱸᱜᱟ ᱛᱮ ᱡᱩᱫᱤ ᱛᱮᱦᱮᱧ ᱦᱚᱲ ᱠᱚ ᱠᱤᱥᱟᱹᱬ ᱠᱚᱜᱼᱟ, ᱠᱟᱹᱢᱤ ᱠᱮᱭᱟ ᱠᱚ ᱪᱮᱫᱟᱜ? ᱟᱵᱚ ᱦᱚᱸ ᱟᱹᱛᱩ ᱴᱚᱞᱟ ᱨᱮ ᱜᱚᱬᱮᱥ ᱵᱚᱸᱜᱟᱜᱼᱟ, ᱟᱵᱚ ᱦᱚᱸ ᱮᱱᱮᱡ ᱞᱟᱹᱜᱤᱫ ᱵᱩᱰᱷᱤ ᱮᱨᱟ ᱠᱚᱦᱚᱸ ᱵᱚᱱ ᱨᱟᱹᱥᱠᱟᱹᱜᱼᱟ, ᱢᱟᱥᱮ? ᱦᱮᱸ, ᱞᱩᱦᱩᱠ ᱡᱚᱢ ᱰᱤᱡᱮ ᱧᱟᱢᱚᱜᱼᱟ᱾ ᱦᱮᱸ, ᱩᱱᱤ ᱡᱩᱫᱤ ᱵᱟᱭ ᱯᱟᱲᱦᱟᱜᱼᱟ, ᱯᱟᱥᱟᱭ? ᱵᱟᱭ ᱠᱷᱟᱴᱟᱜᱼᱟ, ᱡᱚᱢᱟᱭ? ᱚᱸᱰᱮ ᱵᱚᱸᱜᱟᱢ ᱫᱩᱥᱤᱭᱮ? ᱦᱮᱸ? ᱛᱚ ᱩᱱ ᱡᱚᱠᱷᱟ ᱱᱩᱠᱩ ᱵᱟᱠᱚ ᱡᱚᱢ ᱛᱟᱦᱮᱸ ᱡᱚᱜ, ᱚᱱᱟ ᱚᱝ ᱥᱚᱵᱫᱚ ᱡᱚ ᱦᱮᱡ ᱮᱱᱟ᱾ ᱛᱮᱦᱮᱧ ᱱᱩᱠᱩ ᱠᱷᱮᱨᱣᱟᱲ ᱵᱚᱸᱜᱟ ᱥᱟᱞᱟᱜ ᱠᱚ ᱨᱚᱯᱚᱲ ᱛᱟᱦᱮᱸ ᱡᱚᱜ, ᱵᱚᱸᱜᱟ ᱟᱫᱮᱥ ᱛᱮ ᱟᱠᱚ ᱠᱚ ᱪᱟᱹᱞᱩᱭ ᱛᱟᱦᱮᱸ ᱡᱚᱜ ᱫᱤᱥᱚᱢ᱾ ᱠᱤᱱᱛᱩ ᱟᱠᱚᱣᱟᱜ ᱱᱤᱡᱚᱨ ᱵᱷᱩᱞ, ᱛᱮᱦᱮᱧ ᱱᱤᱡᱚᱨᱟᱜ ᱵᱷᱩᱞ ᱠᱷᱟᱹᱛᱤᱨ ᱛᱮᱦᱮᱧ ᱩᱱᱟᱹᱝ ᱞᱟᱛᱟᱨ ᱛᱮᱦᱮᱧ ᱵᱚᱱ ᱟᱬᱜᱚ ᱟᱠᱟᱱᱟ᱾ ᱦᱳᱭ ᱥᱮ ᱵᱟᱝᱟ? ᱱᱤᱡᱚᱨᱟᱜ ᱵᱷᱩᱞ ᱠᱷᱟᱹᱛᱤᱨ᱾ ᱚᱱᱟᱛᱮ ᱱᱤᱡᱚᱨᱟᱜ ᱵᱷᱩᱞ ᱱᱤᱡᱮ ᱵᱚᱱ ᱧᱮᱞᱟ, ᱛᱟᱯᱚᱨᱮ ᱟᱨ ᱢᱤᱫᱴᱟᱝ ᱦᱚᱲ ᱵᱷᱩᱞ ᱵᱚᱱ ᱩᱫᱩᱜ ᱟᱭᱟ, ᱥᱮ ᱵᱟᱝᱟ? ᱛᱚ ᱛᱮᱬᱩ ᱛᱮᱦᱮᱧ ᱡᱮᱛᱮᱵᱮᱞᱮ ᱱᱩᱠᱤᱱ ᱦᱚᱲ ᱠᱤᱱ ᱞᱟᱹᱭ ᱠᱮᱜᱼᱟ, ᱩᱱ ᱡᱚᱠᱷᱟ ᱱᱩᱠᱩ ᱚᱸᱰᱮ ᱢᱤᱫᱴᱟᱝ ᱦᱚᱨ ᱠᱚ ᱧᱟᱢ ᱠᱮᱜᱼᱟ ᱵᱚᱞᱚ ᱨᱮᱱᱟᱜ, ᱠᱤ ᱱᱚᱣᱟ ᱟᱹᱛᱩ ᱴᱚᱞᱟ ᱟᱹᱰᱤ ᱞᱚᱜᱚᱱ ᱵᱚᱱ ᱵᱚᱞᱚ ᱫᱟᱲᱮᱭᱟᱜᱼᱟ᱾ ᱩᱱ ᱡᱚᱠᱷᱟ ᱵᱟᱨ ᱦᱚᱲ ᱵᱟᱹᱠᱤᱱ ᱜᱮᱸᱡᱤ ᱠᱟᱱᱟ, ᱯᱚᱭᱛᱟ ᱟᱠᱟᱱᱟ ᱠᱤᱱ, ᱫᱷᱩᱛᱤᱭᱟᱹ ᱠᱟᱱᱟ ᱠᱤᱱ, ᱩᱵ ᱠᱩᱲᱤ ᱞᱮᱠᱟ ᱩᱵ ᱵᱟᱞᱟ ᱠᱚ ᱧᱟᱢ ᱠᱮᱫ ᱠᱤᱱᱟ, ᱡᱮ ᱠᱤ ᱯᱨᱚᱛᱤ ᱛᱩᱞᱥᱤ ᱪᱚᱨᱟ ᱨᱮ ᱱᱮᱛᱟᱨ ᱥᱟᱱᱛᱟᱲ ᱫᱚᱠᱚ ᱞᱟᱜᱟᱣᱮᱫᱼᱟ ᱱᱮᱛᱟᱨ ᱫᱚ, ᱚᱱᱮ ᱪᱳᱭᱛᱚᱱᱭᱚ, ᱥᱮ ᱵᱟᱝᱟ? ᱩᱱᱠᱤᱱ ᱠᱚ ᱵᱷᱮᱡᱟ ᱠᱮᱫ ᱠᱤᱱᱟ ᱠᱤ ᱟᱹᱵᱤᱱ ᱪᱟᱞᱟᱜ ᱵᱤᱱ ᱚᱱᱟ ᱴᱚᱞᱟ, ᱟᱨ ᱚᱱᱟ ᱴᱚᱞᱟ ᱪᱟᱞᱟᱣ ᱠᱟᱛᱮ ᱟᱹᱵᱤᱱ ᱨᱟᱫᱷᱮ ᱨᱟᱫᱷᱮ ᱚᱫᱮ ᱚᱫᱮ ᱵᱤᱱ, ᱨᱟᱫᱷᱮ ᱨᱟᱫᱷᱮ ᱚᱫᱮ ᱚᱫᱮ ᱵᱤᱱ, ᱟᱨ ᱫᱟᱜ ᱦᱚᱸ ᱟᱞᱚᱵᱤᱱ ᱧᱩᱭᱟ, ᱡᱟᱦᱟᱱᱟᱜ ᱠᱚ ᱮᱢᱟ ᱵᱤᱱ ᱨᱮᱦᱚᱸ ᱟᱞᱚᱵᱤᱱ ᱧᱩᱭᱟ, ᱡᱚᱢᱟ᱾ ᱛᱟᱯᱚᱨᱮ ᱛᱟᱨ ᱫᱚᱥᱟᱨ ᱨᱟᱱ ᱵᱮᱯᱟᱨᱤ ᱠᱚ ᱥᱮᱴᱮᱨᱮᱱᱟ᱾ ᱥᱮᱴᱮᱨᱮᱱ ᱯᱚᱨᱮ ᱱᱩᱠᱩ ᱢᱟ ᱡᱮᱢᱛᱤ ᱤᱧ ᱵᱷᱟᱥᱚᱱ ᱤᱧ ᱟᱯᱮ ᱯᱮ ᱡᱟᱣᱨᱟ ᱟᱠᱟᱱᱟ, ᱩᱱᱠᱤᱱ ᱨᱟᱫᱷᱮ ᱨᱟᱫᱷᱮ ᱠᱟᱱ ᱠᱤᱱ ᱚᱱᱠᱟ ᱠᱚ ᱡᱟᱣᱨᱟ ᱟᱠᱟᱱᱟ ᱦᱚᱲ᱾ ᱨᱟᱱ ᱵᱮᱯᱟᱨᱤ ᱠᱚ ᱥᱮᱴᱮᱨᱮᱱᱟ, ᱟᱨ ᱥᱮᱴᱮᱨ ᱠᱟᱛᱮ ᱚᱸᱰᱮ ᱠᱚ ᱴᱷᱮᱞᱟᱣ ᱥᱟᱦᱟ ᱠᱟᱛᱮ ᱠᱚ ᱵᱚᱞᱚ ᱠᱟᱛᱮ ᱠᱚ ᱢᱮᱱᱮᱜᱼᱟ, ᱟᱯᱮ ᱟᱹᱛᱩ ᱨᱮ ᱵᱷᱚᱜᱚᱵᱟᱱ ᱠᱤᱱ ᱩᱵᱷᱟᱹ ᱠᱟᱱᱟ ᱟᱨ ᱟᱯᱮ ᱫᱚ ᱵᱟᱯᱮ ᱵᱟᱲᱟᱭ ᱡᱚᱝ ᱠᱟᱱᱟ᱾ ᱟᱨ ᱪᱤᱞᱤ ᱪᱟᱸᱫᱚ ᱵᱚᱸᱜᱟ ᱟᱫᱚ ᱯᱮ ᱥᱮᱵᱟᱭ ᱠᱟᱱᱟ? ᱩᱱ ᱡᱚᱠᱷᱟ ᱵᱷᱚᱜᱚᱵᱟᱱ ᱢᱮᱱ ᱞᱮᱠᱷᱟᱱ ᱱᱩᱠᱩ ᱠᱷᱮᱨᱣᱟᱲ ᱦᱚᱸᱠᱚ ᱨᱟᱹᱥᱠᱟᱹ ᱜᱚᱫ ᱮᱱᱟ᱾ ᱡᱮᱛᱟ ᱵᱮᱲᱮ ᱠᱚ ᱨᱟᱹᱥᱠᱟᱹᱭᱮᱱᱟ, ᱟᱨ ᱱᱩᱠᱤᱱ ᱚᱠᱟ ᱨᱮᱠᱤᱱ ᱫᱩᱲᱩᱵᱼᱟ, ᱚᱠᱟ ᱨᱮᱠᱤᱱ ᱪᱟᱞᱟᱜᱼᱟ, ᱚᱸᱰᱮ ᱜᱮ ᱫᱩᱲᱩᱵ ᱦᱚᱪᱚ ᱠᱤᱱ ᱯᱮ᱾ ᱟᱨ ᱡᱩᱫᱤ ᱯᱮ ᱫᱟᱞ ᱛᱚᱞ ᱠᱤᱱᱟ, ᱛᱟᱦᱞᱮ ᱯᱮ ᱜᱩᱡᱩᱜᱼᱟ᱾ ᱟᱨ ᱢᱤᱫᱴᱟᱝ ᱜᱩᱡᱩᱜ ᱢᱮᱱ ᱞᱮᱠᱷᱟᱱ ᱟᱹᱰᱤ ᱡᱳᱨ ᱵᱚᱱ ᱵᱚᱛᱚᱨᱟᱜᱼᱟ, ᱥᱮ ᱵᱟᱝᱟ? ᱡᱷᱚᱛᱚ ᱦᱚᱲ ᱜᱮ ᱮᱢᱚᱜ ᱟᱨ ᱜᱩᱡᱩᱜ, ᱱᱚᱣᱟ ᱫᱚ ᱵᱟᱝ ᱥᱟᱱᱟ ᱵᱚᱱᱟ, ᱥᱮ ᱵᱟᱝᱟ? ᱥᱮ ᱵᱟᱝᱟ? ᱛᱚ ᱜᱩᱡᱩᱜ ᱢᱮᱱ ᱞᱮᱠᱷᱟᱱ ᱟᱹᱰᱤ ᱜᱟᱱ ᱵᱚᱱ ᱵᱚᱛᱚᱨᱮᱱᱟ᱾ ᱩᱱᱠᱤᱱ ᱠᱤᱱ ᱪᱟᱞᱟᱣᱮᱱᱟ, ᱚᱠᱟ ᱨᱮᱠᱤᱱ ᱫᱩᱲᱩᱵ ᱮᱱᱟ? ᱡᱟᱦᱮᱨ ᱜᱟᱲ ᱨᱮ᱾ ᱡᱟᱦᱮᱨ ᱜᱟᱲ ᱨᱮᱠᱤᱱ ᱫᱩᱲᱩᱵ ᱮᱱᱟ ᱟᱨ ᱩᱱᱠᱤᱱ ᱟᱹᱠᱤᱱᱟᱜ ᱛᱚᱣᱟ ᱫᱟᱦᱮ ᱠᱤᱱ ᱠᱷᱚᱡᱽ ᱠᱮᱜᱼᱟ᱾ ᱛᱚᱣᱟ ᱫᱟᱦᱮ ᱠᱷᱚᱡᱽ ᱯᱚᱨᱮ ᱠᱤᱪᱷᱤ ᱜᱟᱱ ᱠᱷᱮᱨᱣᱟᱲ ᱫᱚ ᱵᱟᱵᱚᱱ ᱠᱩᱥᱤᱭᱟᱫᱟ, ᱚᱸᱰᱮ ᱠᱷᱚᱱ ᱵᱚᱱ ᱥᱟᱦᱟᱭᱮᱱᱟ᱾ ᱢᱟᱱᱮ ᱪᱮᱫ ᱞᱮᱠᱟ ᱵᱤᱱᱟᱹ ᱪᱩᱱ ᱛᱮ ᱡᱚᱸᱠᱮ ᱪᱷᱟᱲᱟᱣᱟᱜ ᱠᱟᱹᱢᱤ ᱠᱚ ᱠᱟᱹᱢᱤ ᱠᱮᱜᱼᱟ᱾ ᱚᱸᱰᱮ ᱠᱷᱚᱱ ᱵᱚᱱ ᱥᱟᱦᱟ ᱦᱮᱡ ᱮᱱᱟ, ᱥᱟᱦᱟ ᱦᱮᱡ ᱮᱱᱟ ᱵᱚᱱ᱾ ᱩᱱ ᱡᱚᱠᱷᱟ ᱦᱚᱲ ᱵᱚᱱ ᱠᱚᱢ ᱛᱟᱦᱮᱸ ᱡᱚᱜ, ᱦᱟᱥᱟ ᱥᱟᱸᱜᱮ ᱛᱟᱦᱮᱸ ᱡᱚᱜ᱾ ᱚᱠᱟ ᱨᱮᱵᱚᱱ ᱤᱪᱪᱷᱟᱹ ᱠᱮᱜᱼᱟ ᱚᱸᱰᱮ ᱵᱚᱱ ᱛᱟᱦᱮᱸᱭᱮᱱᱟ᱾ ᱱᱤᱛᱚᱜ ᱦᱚᱲ ᱵᱚᱱ ᱥᱟᱸᱜᱮᱭᱮᱱᱟ, ᱦᱟᱥᱟ ᱠᱚᱢ ᱮᱱᱟ᱾ ᱱᱤᱛᱚᱜ ᱠᱚ ᱞᱟᱜᱟ ᱵᱚᱱ ᱞᱟᱹᱜᱤᱫ, ᱪᱟᱞᱟᱜ ᱟᱵᱚᱱ ᱚᱠᱟᱛᱮ? ᱥᱮ ᱵᱟᱝᱟ? ᱛᱚ ᱡᱮᱛᱮ ᱵᱮᱲᱮ ᱱᱚᱣᱟ ᱡᱤᱱᱤᱥᱴᱟ ᱟᱠᱚ ᱠᱚ ᱥᱟᱦᱟᱭᱮᱱᱟ, ᱤᱱᱟᱹ ᱛᱟᱭᱚᱢ ᱠᱚ ᱦᱮᱡ ᱮᱱᱟ, ᱟᱨᱡᱚ ᱛᱟᱭᱚᱢ ᱠᱚ ᱦᱮᱡ ᱮᱱᱟ ᱢᱚᱝᱜᱚᱞ᱾ ᱩᱱᱠᱩ ᱠᱟᱹᱡ ᱠᱷᱩᱱᱠᱷᱟᱨ ᱠᱚ ᱛᱟᱦᱮᱸ ᱠᱟᱱᱟ᱾ ᱟᱨᱦᱚᱸ ᱩᱱᱠᱩ ᱫᱚ ᱛᱟᱯᱟᱢ ᱠᱷᱟᱹᱯᱟᱹᱨᱤᱭᱟᱹ ᱢᱟᱯᱟᱜ ᱜᱚᱯᱚᱡ ᱵᱟᱞᱟ ᱠᱚ ᱛᱟᱦᱮᱸ ᱠᱟᱱᱟ᱾ ᱩᱱᱠᱩ ᱟᱨᱡᱚ ᱠᱚ ᱫᱚᱢᱚᱱ ᱠᱮᱫ ᱠᱚᱣᱟ᱾ ᱩᱱᱠᱩ ᱫᱚᱢᱚᱱ ᱯᱚᱨᱮ ᱢᱚᱜᱚᱞᱮ ᱨᱟᱡᱽ ᱠᱮᱜᱼᱟ᱾ ᱟᱵᱚ ᱢᱟ ᱥᱟᱫᱟ ᱥᱤᱫᱟᱹ ᱱᱤᱨᱤᱦᱚ ᱦᱚᱲ, ᱥᱚᱵ ᱵᱚᱲᱮ ᱪᱟᱸᱫᱚ ᱵᱚᱸᱜᱟ ᱪᱮᱛᱟᱱ ᱨᱮᱜᱮ ᱵᱚᱱ ᱱᱤᱨᱵᱷᱚᱨᱟ᱾ ᱤᱫᱤ ᱠᱮᱜᱼᱟᱭ ᱛᱚ ᱤᱫᱤ ᱠᱮᱜᱼᱟᱭ, ᱤᱧᱟᱹᱜ ᱠᱚᱨᱚᱢ ᱠᱚᱯᱟᱲ ᱫᱚ ᱵᱟᱭ ᱤᱫᱤ ᱞᱟᱜᱼᱟ᱾ ᱱᱚᱣᱟ ᱵᱚᱱ ᱢᱮᱱᱟ ᱥᱮ ᱵᱟᱝᱟ? ᱢᱮᱱᱟᱵᱚᱱ᱾ ᱛᱚ ᱤᱱᱟᱹ ᱛᱟᱭᱚᱢ ᱚᱠᱚᱭ ᱦᱮᱡ ᱮᱱᱟ? ᱢᱚᱜᱚᱞᱮ ᱥᱟᱥᱚᱱ ᱠᱮᱜᱼᱟ᱾ ᱥᱚᱢᱚᱭ ᱥᱚᱨᱴ ᱜᱮᱛᱮ ᱠᱟᱹᱡ ᱱᱟᱥᱮᱱᱟᱜ ᱥᱚᱨᱴ ᱧᱚᱜ ᱮᱜ᱾ ᱢᱚᱜᱚᱞᱮ ᱪᱟᱞᱟᱣᱱᱟ᱾ ᱢᱚᱜᱚᱞ ᱪᱟᱞᱟᱣᱮᱱ ᱯᱚᱨᱮ ᱦᱮᱡ ᱮᱱᱟᱭ ᱵᱨᱤᱴᱤᱥ᱾ ᱚᱠᱚᱭ ᱦᱮᱡ ᱮᱱᱟᱭ? ᱵᱨᱤᱴᱤᱥ᱾ ᱵᱨᱤᱴᱤᱥ ᱡᱮᱛᱟ ᱵᱮᱲᱟ ᱦᱮᱡ ᱮᱱᱟᱭ ᱵᱮᱯᱟᱨ, ᱱᱚᱰᱮ ᱵᱮᱯᱟᱨ ᱵᱮᱯᱟᱨ ᱛᱮ ᱱᱚᱰᱮ ᱨᱟᱡᱽ ᱠᱮᱜᱼᱟᱭ᱾ ᱟᱡ ᱴᱷᱮᱱ ᱠᱟᱹᱡ ᱜᱚᱲᱟ ᱵᱟᱹᱨᱩᱫ, ᱵᱟᱱᱫᱩᱠ ᱛᱟᱭ, ᱡᱷᱟᱹᱞ ᱠᱷᱚᱱ ᱜᱮ ᱴᱩᱴᱤ ᱫᱟᱨᱟᱢᱟᱭ᱾ ᱛᱚ ᱡᱮᱛᱟ ᱵᱮᱲᱮ ᱵᱨᱤᱴᱤᱥ ᱱᱚᱰᱮ ᱦᱮᱡ ᱮᱱᱟᱭ, ᱵᱮᱯᱟᱨ ᱵᱮᱯᱟᱨ ᱛᱮ ᱱᱚᱰᱮ ᱨᱟᱡᱽ ᱠᱮᱜᱼᱟᱭ, ᱩᱱ ᱡᱚᱠᱷᱟ ᱵᱨᱤᱴᱤᱥ ᱯᱮᱭᱟ ᱱᱤᱭᱚᱢᱮ ᱟᱹᱜᱩ ᱠᱮᱜᱼᱟ᱾ ᱩᱱ ᱡᱚᱠᱷᱟ ᱵᱨᱤᱴᱤᱥ ᱯᱮᱭᱟ ᱱᱤᱭᱚᱢᱮ ᱟᱹᱜᱩ ᱠᱮᱜᱼᱟ᱾ ᱱᱚᱰᱮ ᱟᱹᱜᱩ ᱠᱮᱜᱼᱟᱭ, ᱱᱚᱣᱟ ᱦᱟᱥᱟ ᱤᱧᱟᱜ, ᱱᱚᱣᱟ ᱵᱩᱨᱩ ᱤᱧᱟᱜ, ᱱᱚᱣᱟ ᱱᱚᱰᱮᱱᱟᱜ ᱚᱠᱚᱭ ᱦᱟᱥᱟ ᱜᱩᱲᱤ ᱵᱟᱹᱞᱤ ᱫᱷᱤᱨᱤ ᱵᱮᱵᱚᱦᱟᱨᱟᱭ, ᱚᱱᱟ ᱨᱮᱱᱟᱜ ᱯᱩᱭᱥᱟᱹᱭ ᱤᱢᱟᱹᱧᱟ᱾ ᱚᱲᱟᱜ ᱠᱟᱛᱮ ᱮ ᱛᱟᱦᱮᱱᱟ, ᱯᱩᱭᱥᱟᱹᱭ ᱤᱢᱟᱹᱧᱟ᱾ ᱡᱩᱫᱤ ᱵᱟᱭ ᱮᱢᱚᱜᱼᱟ, ᱩᱱᱤ ᱰᱟᱹᱝᱨᱤ ᱠᱟᱰᱟ ᱞᱮᱠᱟ ᱤᱧ ᱴᱷᱮᱱᱮ ᱠᱷᱟᱴᱟᱜᱼᱟ᱾ ᱠᱷᱟᱴᱟᱣ ᱞᱮᱫ ᱠᱚ ᱵᱚᱱᱟ ᱠᱚ ᱥᱮ ᱵᱟᱝᱟ? ᱫᱟᱞ ᱛᱚᱞ ᱞᱮᱫ ᱵᱚᱱᱟ ᱠᱚ ᱥᱮ ᱵᱟᱝᱟ? ᱜᱚᱡ ᱞᱮᱫ ᱵᱚᱱᱟ ᱠᱚ ᱥᱮ ᱵᱟᱝᱟ? ᱡᱮᱛᱮ ᱵᱮᱲᱮ ᱱᱚᱣᱟ ᱡᱤᱱᱤᱥᱴᱟ ᱦᱮᱡ ᱮᱱᱟ, ᱦᱟᱥᱟ ᱤᱧᱟᱜ, ᱵᱩᱨᱩ ᱤᱧᱟᱜ, ᱱᱚᱰᱮ ᱥᱚᱢᱯᱚᱛᱤ ᱤᱧᱟᱜ, ᱟᱹᱫᱤᱵᱟᱹᱥᱤ ᱢᱟ ᱯᱩᱭᱥᱟᱹ ᱴᱟᱠᱟ ᱨᱮᱱᱟᱜ ᱢᱩᱞᱞᱚ ᱵᱟᱠᱚ ᱵᱟᱰᱟᱭᱟ, ᱥᱮ ᱵᱟᱝᱟ? ᱱᱤᱛ ᱫᱷᱟᱹᱵᱤᱡ ᱛᱮᱦᱚᱸ, ᱛᱮᱦᱮᱧ ᱫᱷᱟᱹᱵᱤᱡ ᱛᱮ ᱟᱹᱫᱤᱵᱟᱹᱥᱤ 1 ᱴᱟᱠᱟ ᱨᱮᱱᱟᱜ ᱢᱩᱞᱞᱚ ᱟᱹᱣᱨᱤ ᱵᱚᱱ ᱪᱤᱱᱦᱟᱹᱣᱟ ᱟᱨ ᱢᱤᱫ ᱜᱤᱞᱟᱥ ᱫᱟᱜ ᱨᱮᱱᱟᱜ ᱵᱮᱵᱚᱦᱟᱨ ᱟᱹᱣᱨᱤ ᱵᱚᱱ ᱪᱮᱫᱟ᱾ ᱵᱟᱲᱟᱭ ᱠᱟᱜ ᱵᱚᱱ? ᱟᱹᱣᱨᱤ ᱵᱚᱱ ᱪᱮᱫᱟ᱾ ᱛᱚ ᱡᱮᱛᱟ ᱵᱮᱲᱮ ᱱᱚᱣᱟ ᱱᱤᱭᱚᱢᱮ ᱟᱹᱜᱩ ᱠᱮᱜᱼᱟ, ᱫᱟᱞ ᱛᱚᱞ ᱠᱮᱜᱼᱟᱭ, ᱠᱟᱰᱟ ᱰᱟᱝᱨᱤ ᱞᱮᱠᱟ ᱠᱷᱟᱴᱟᱣ ᱦᱚᱪᱚ ᱠᱮᱫ ᱠᱚᱣᱟᱭ, ᱠᱟᱹᱢᱤ ᱦᱚᱪᱚ ᱠᱮᱫ ᱠᱚᱣᱟᱭ, ᱜᱚᱡ ᱮᱱᱟ ᱠᱚ, ᱟᱹᱰᱤᱜᱟᱱ ᱠᱚ ᱜᱚᱡ ᱮᱱᱟ᱾ ᱜᱚᱡ ᱮᱱ ᱛᱟᱭᱚᱢ ᱡᱮᱛᱮ ᱵᱮᱲᱮ ᱵᱨᱤᱴᱤᱥ ᱟᱵᱚᱨᱮᱱ ᱠᱷᱮᱨᱣᱟᱲ ᱠᱩᱲᱤ ᱦᱚᱯᱚᱱ ᱪᱮᱛᱟᱱ ᱨᱮ ᱡᱮᱛᱮ ᱵᱮᱲᱮ ᱥᱤᱢ ᱥᱩᱠᱨᱤ ᱞᱮᱠᱟ ᱵᱮᱵᱚᱦᱟᱨᱮ ᱟᱨᱟᱢᱵᱚ ᱠᱮᱜᱼᱟ, ᱩᱱ ᱡᱚᱠᱷᱟ ᱵᱟᱵᱟ ᱛᱤᱞᱠᱟᱹ ᱢᱮᱱᱛᱮ ᱢᱤᱫᱴᱟᱝ ᱧᱩᱛᱩᱢ ᱯᱮ ᱟᱸᱡᱚᱢ ᱟᱠᱟᱫ? ᱩᱱ ᱡᱚᱠᱷᱟ ᱵᱟᱵᱟ ᱛᱤᱞᱠᱟᱹ ᱵᱚᱦᱚᱜ ᱮ ᱛᱩᱞ ᱞᱟᱜ ᱛᱟᱦᱮᱸ ᱡᱚᱜ᱾ ᱩᱱ ᱡᱚᱠᱷᱟ ᱵᱟᱵᱟ ᱛᱤᱞᱠᱟᱹ ᱵᱚᱦᱚᱜ ᱮ ᱛᱩᱞ ᱞᱟᱜ ᱛᱟᱦᱮᱸ ᱡᱚᱜ ᱠᱤ ᱱᱚᱣᱟ ᱫᱚ ᱦᱟᱥᱟ ᱫᱚ ᱟᱢ ᱫᱚ ᱵᱮᱱᱟᱣ ᱠᱟᱛᱮ ᱵᱟᱢ ᱮᱢ ᱟᱠᱟᱫ ᱞᱮᱭᱟ, ᱵᱩᱨᱩ ᱫᱚ ᱵᱮᱱᱟᱣ ᱠᱟᱛᱮ ᱵᱟᱢ ᱮᱢ ᱟᱠᱟᱫ ᱞᱮᱭᱟ, ᱠᱷᱟᱡᱽᱱᱟ ᱪᱮᱫᱟᱜ ᱞᱮ ᱮᱢᱟᱢᱟ? ᱠᱷᱟᱡᱽᱱᱟ ᱪᱮᱫᱟᱜ ᱞᱮ ᱮᱢᱟᱢᱟ? ᱛᱟᱯᱟᱢ ᱮᱱᱟ ᱠᱚ᱾ ᱱᱚᱣᱟ ᱥᱟᱨᱱᱟ ᱫᱷᱚᱨᱚᱢ ᱨᱮᱱᱟᱜ ᱩᱱᱟᱹᱝ ᱛᱟᱠᱚᱛ ᱛᱟᱦᱮᱸ ᱠᱟᱱᱟ, ᱩᱱᱟᱹᱝ ᱫᱟᱲᱮ ᱛᱟᱦᱮᱸ ᱠᱟᱱᱟ᱾ ᱵᱟᱵᱟᱨ ᱫᱷᱟᱣ ᱵᱨᱤᱴᱤᱥ ᱛᱮ ᱦᱟᱨᱟᱣ ᱞᱮᱱ ᱛᱟᱦᱮᱸ ᱡᱚᱜ, ᱟᱡᱟᱜ ᱜᱚᱲᱟ ᱵᱟᱹᱨᱩᱫ ᱫᱚ ᱵᱟᱵᱟᱨ ᱫᱷᱟᱣ ᱥᱤᱞᱤᱱᱰᱟᱨ ᱞᱮᱱ ᱛᱟᱦᱮᱸ ᱡᱚᱜ᱾ ᱩᱱᱟᱹᱝ ᱱᱚᱣᱟ ᱫᱷᱚᱨᱚᱢ ᱨᱮᱱᱟᱜ ᱫᱟᱲᱮ ᱨᱮᱱᱟᱜ ᱛᱟᱠᱚᱛ ᱢᱮᱱᱟᱜᱼᱟ᱾ ᱱᱚᱣᱟ ᱡᱟᱦᱮᱨ ᱜᱟᱲ ᱨᱮᱱᱟᱜ ᱚᱱᱟ ᱵᱮᱵᱚᱦᱟᱨ ᱴᱟᱜ ᱟᱹᱣᱨᱤ ᱵᱚᱱ, ᱡᱷᱚᱛᱚ ᱵᱚᱱ ᱵᱷᱩᱸᱰᱨᱩ ᱪᱟᱵᱟ ᱟᱠᱟᱜᱼᱟ ᱵᱚ᱾ ᱚᱱᱟᱛᱮ ᱱᱤᱛᱚᱜ ᱟᱵᱚ ᱡᱷᱚᱛᱚ ᱚᱡᱷᱟ ᱞᱟᱭᱤᱱ ᱵᱚᱱ ᱥᱟᱵ ᱟᱠᱟᱜᱼᱟ, ᱥᱮ ᱵᱟᱝᱟ? ᱰᱟᱠᱛᱚᱨ ᱞᱟᱭᱤᱱ ᱵᱚᱱ ᱥᱟᱵ ᱟᱠᱟᱜᱼᱟ᱾ ᱚᱲᱟᱜ ᱵᱚᱸᱜᱟ ᱵᱩᱨᱩ ᱫᱚᱵᱚᱱ ᱫᱮᱭᱟᱭᱮᱫ ᱠᱚᱣᱟ, ᱟᱹᱛᱩ ᱜᱚᱨᱟᱢ ᱴᱷᱟᱹᱠᱨᱟᱹᱱ ᱵᱚᱱ ᱫᱮᱭᱟᱭᱮᱫ ᱠᱚᱣᱟ᱾ ᱟᱡᱟᱨ ᱵᱮᱢᱟᱨ ᱢᱟ ᱦᱤᱡᱩᱜ ᱜᱮᱭᱟ᱾ ᱫᱷᱟᱹᱨᱛᱤ ᱥᱟᱞᱟᱜ ᱵᱚᱱ ᱠᱷᱮᱞ ᱠᱟᱱᱟ, ᱫᱷᱟᱹᱨᱛᱤ ᱥᱟᱞᱟᱜ ᱯᱟᱯ ᱵᱚᱱ ᱠᱟᱹᱢᱤ ᱠᱟᱱᱟ ᱟᱵᱚ᱾ ᱫᱷᱟᱹᱨᱛᱤ ᱟᱭᱳ ᱥᱟᱞᱟᱜ ᱟᱹᱰᱤ ᱵᱮᱤᱢᱟᱱ ᱵᱚᱱ ᱠᱟᱹᱢᱤ ᱠᱟᱱᱟ ᱟᱵᱚ᱾ ᱱᱚᱰᱮ ᱥᱤᱨᱡᱚᱱ ᱴᱷᱟᱹᱠᱩᱨ ᱡᱟᱱᱟᱢ ᱞᱮᱫ ᱵᱚᱱᱟᱭ ᱟᱨ ᱥᱤᱨᱡᱚᱱᱤᱭᱟᱹ ᱱᱚᱣᱟᱭ ᱞᱤᱞ ᱦᱟᱹᱨᱭᱟᱹᱲ ᱫᱷᱟᱹᱨᱛᱤ ᱵᱮᱱᱟᱣ ᱞᱟᱜᱼᱟᱭ, ᱢᱟᱱᱣᱟᱭ ᱛᱮᱭᱟᱨ ᱞᱮᱫ ᱵᱚᱱᱟ ᱠᱷᱮᱨᱣᱟᱲ, ᱠᱤ ᱟᱯᱮ ᱱᱚᱰᱮ ᱨᱟᱹᱥᱠᱟᱹ ᱨᱮ ᱮᱱᱮᱡ ᱯᱮ, ᱥᱮᱨᱮᱧ ᱯᱮ, ᱨᱟᱹᱥᱠᱟᱹ ᱨᱮ ᱛᱟᱦᱮᱱ ᱢᱟ ᱢᱮᱱᱛᱮ᱾ ᱠᱤᱱᱛᱩ ᱱᱚᱰᱮ ᱫᱚ ᱵᱟᱭ ᱢᱮᱱ ᱞᱟᱜᱼᱟ ᱥᱤᱨᱡᱚᱱ ᱴᱷᱟᱹᱠᱩᱨ ᱠᱤ ᱟᱯᱮ ᱱᱚᱣᱟ ᱦᱟᱥᱟ ᱥᱟᱞᱟᱜ ᱟᱯᱮ ᱚᱛᱛᱟᱪᱟᱨ ᱢᱮ ᱢᱮᱱᱛᱮ ᱫᱷᱟᱹᱨᱛᱤ ᱟᱭᱳ ᱥᱟᱞᱟᱜ ᱢᱮᱱ ᱞᱟᱜᱼᱟᱭ᱾ ᱛᱮᱦᱮᱧ ᱟᱵᱚ ᱚᱱᱟ ᱚᱛᱛᱟᱪᱟᱨ ᱵᱚᱱ ᱠᱟᱹᱢᱤᱭᱮᱫ ᱠᱷᱟᱹᱛᱤᱨ ᱛᱮᱦᱮᱧ ᱟᱵᱚ ᱪᱮᱛᱟᱱ ᱨᱮ ᱵᱤᱯᱚᱫ ᱦᱚᱸ ᱚᱱᱠᱟ ᱦᱤᱡᱩᱜ ᱠᱟᱱᱟ᱾ ᱚᱱᱠᱟ ᱵᱤᱯᱚᱫ ᱦᱚᱸ ᱦᱤᱡᱩᱜ ᱠᱟᱱᱟ᱾ ᱵᱟᱵᱟ ᱛᱤᱞᱠᱟᱹ ᱵᱟᱵᱟ ᱨᱮᱭᱟᱜ ᱡᱩᱫᱽᱫᱷᱚ ᱨᱮ ᱡᱮᱛᱮ ᱵᱮᱲᱮ ᱵᱨᱤᱴᱤᱥ ᱠᱚ ᱦᱟᱨᱟᱣ ᱮᱱᱟ, ᱟᱵᱚᱣᱟᱜ ᱤᱛᱤᱦᱟᱥ ᱫᱚ ᱵᱟᱠᱚ ᱚᱞᱟ, ᱠᱤᱱᱛᱩ ᱢᱤᱭᱩᱡᱤᱭᱟᱢ ᱨᱮ ᱢᱮᱱᱟᱜᱼᱟ᱾ ᱡᱮᱛᱮ ᱵᱮᱲᱮ ᱱᱚᱣᱟ ᱡᱤᱱᱤᱥ ᱠᱚ ᱵᱟᱠᱚ ᱫᱟᱲᱮ ᱞᱮᱱᱟ, ᱱᱩᱠᱩ ᱵᱚᱱ ᱦᱟᱨᱟᱣ ᱠᱚᱣᱟ ᱪᱮᱫ ᱞᱮᱠᱟᱛᱮ? ᱩᱱ ᱡᱚᱠᱷᱟ ᱤᱥᱴ ᱤᱱᱰᱤᱭᱟ ᱠᱳᱢᱯᱟᱱᱤ ᱡᱳᱡᱚᱱᱟ, ᱪᱮᱫ ᱢᱟᱥᱮ? ᱡᱳᱡᱚᱱᱟ᱾ ᱱᱚᱰᱮ ᱤᱥᱴ ᱤᱱᱰᱤᱭᱟ ᱠᱳᱢᱯᱟᱱᱤ ᱦᱩᱭ ᱞᱮᱱᱠᱷᱟᱱ ᱟᱯᱮ ᱟᱹᱫᱤᱵᱟᱹᱥᱤ ᱠᱟᱹᱢᱤ ᱯᱮ ᱧᱟᱢᱟ, ᱟᱹᱥᱩᱞᱚᱜᱼᱟ ᱯᱮ᱾ ᱱᱩᱭ ᱛᱤᱞᱠᱟᱹ ᱵᱟᱵᱟᱣᱟᱜ ᱠᱟᱛᱷᱟ ᱫᱚ ᱪᱮᱫᱟᱜ ᱯᱮ ᱟᱸᱡᱚᱢᱮᱜᱼᱟ? ᱛᱤᱞᱠᱟᱹ ᱵᱟᱵᱟᱣᱟᱜ ᱠᱟᱛᱷᱟ ᱫᱚ ᱪᱮᱫᱟᱜ ᱯᱮ ᱟᱸᱡᱚᱢᱮᱜᱼᱟ? ᱟᱵᱚᱨᱤᱱ ᱦᱚᱲ ᱛᱤᱞᱠᱟᱹ ᱵᱟᱵᱟ ᱩᱱᱤ ᱵᱟᱲᱟᱭ ᱞᱮᱫ ᱛᱟᱦᱮᱸ ᱡᱮ ᱱᱚᱣᱟ ᱫᱷᱟᱹᱨᱛᱤ ᱟᱭᱳᱣᱟᱜ ᱠᱚᱞᱮ ᱨᱮᱱᱟᱜ ᱩᱨᱜᱩᱢ ᱫᱩᱞᱟᱹᱲ ᱩᱱᱤ ᱵᱟᱵᱟ ᱛᱤᱞᱠᱟᱹᱭ ᱵᱟᱲᱟᱭ ᱛᱟᱦᱮᱸ ᱡᱮ ᱱᱩᱭ ᱫᱚ ᱫᱷᱟᱹᱨᱛᱤ ᱟᱭᱳ ᱫᱚ ᱟᱞᱮᱭᱤᱡ ᱠᱟᱱᱟᱭ ᱢᱮᱱᱛᱮ᱾ ᱡᱮ ᱩᱱ ᱡᱚᱠᱷᱟ ᱦᱟᱥᱟ ᱨᱮᱱᱟᱜ ᱢᱩᱞᱞᱚ ᱵᱟᱵᱟ ᱛᱤᱞᱠᱟᱹᱭ ᱵᱟᱲᱟᱭ ᱞᱮᱫ ᱛᱟᱦᱮᱸ ᱡᱚ᱾ ᱱᱤᱛᱚᱜ ᱵᱟᱡᱟᱨ ᱨᱮ 1 ᱰᱤᱥᱢᱤᱞ ᱯᱮ ᱠᱤᱨᱤᱧ ᱫᱟᱲᱮᱭᱟᱜᱼᱟ? ᱠᱤᱨᱤᱧ ᱫᱟᱲᱮᱭᱟᱜᱼᱟ ᱯᱮ? ᱛᱤᱱᱟᱹᱜ 1 ᱰᱤᱥᱢᱤᱞ ᱫᱟᱢ ᱵᱟᱡᱟᱨ ᱨᱮ? ᱛᱤᱱᱟᱹᱜ? 2.5 ᱞᱟᱠᱷ, 3 ᱞᱟᱠᱷ ᱰᱤᱥᱢᱤᱞ᱾ ᱤᱧ ᱢᱟᱨᱟᱝ ᱡᱟᱭᱜᱟ᱾ ᱩᱱᱤ ᱵᱟᱲᱟᱭ ᱞᱮᱫ ᱛᱟᱦᱮᱸ ᱡᱚ ᱱᱚᱣᱟ ᱫᱷᱟᱹᱨᱛᱤ ᱟᱭᱳ ᱨᱮᱱᱟᱜ ᱢᱩᱞᱞᱚ ᱠᱤᱢᱢᱚᱛ᱾ ᱛᱮᱬᱩ ᱠᱚᱨᱮ ᱡᱮᱛᱮ ᱵᱮᱲᱮ ᱡᱳᱡᱚᱱᱟ ᱨᱮᱠᱚ ᱵᱩᱞ ᱮᱱᱟ ᱦᱚᱲ, ᱡᱳᱡᱚᱱᱟ ᱨᱮᱠᱚ ᱢᱟᱛᱟᱣ ᱮᱱᱟ, ᱯᱷᱮᱠᱴᱨᱤ ᱠᱟᱹᱢᱤ ᱨᱮᱠᱚ ᱢᱟᱛᱟᱣ ᱮᱱᱟ, ᱵᱟᱵᱟ ᱛᱤᱞᱠᱟᱹᱭ ᱮᱠᱞᱟ ᱮᱱᱟ᱾ ᱩᱱ ᱡᱚᱠᱷᱚᱱ ᱮ ᱰᱤᱥᱟᱭᱤᱰ ᱠᱮᱜᱼᱟ, ᱱᱩᱭ ᱫᱷᱟᱹᱨᱛᱤ ᱟᱭᱳ ᱥᱟᱞᱟᱜ ᱵᱮᱤᱢᱟᱱ ᱫᱚ ᱵᱟᱹᱧ ᱠᱟᱹᱢᱤᱭᱟ, ᱜᱟᱫᱫᱟᱨ ᱫᱚ ᱵᱟᱹᱧ ᱠᱟᱹᱢᱤᱭᱟ, ᱜᱩᱡᱩᱜ ᱟᱹᱧ, ᱯᱟᱪᱷᱮ ᱜᱚᱡ ᱠᱟᱛᱮ ᱤᱧ ᱜᱩᱡᱩᱜ ᱟᱹᱧ᱾ ᱡᱮ ᱠᱚᱞᱮᱠᱴᱚᱨ ᱥᱟᱦᱮᱵ ᱮ ᱛᱩᱧ ᱜᱚᱡ ᱠᱮᱫᱮᱭᱟ ᱥᱮ ᱵᱟᱝ? ᱠᱤᱱᱛᱩ ᱛᱚᱛᱷᱟᱯᱤ ᱫᱷᱟᱹᱨᱛᱤ ᱟᱭᱳ ᱥᱟᱞᱟᱜ ᱵᱟᱭ ᱵᱮᱤᱢᱟᱱ ᱞᱟᱜᱼᱟ᱾ ᱛᱮᱦᱮᱧ ᱢᱮᱱ ᱞᱮᱠᱷᱟᱱ ᱵᱟᱵᱟ ᱛᱤᱞᱠᱟᱹ ᱛᱤᱱᱟᱹᱜ ᱮ ᱰᱤᱜᱽᱨᱤ ᱞᱟᱜᱼᱟ, ᱵᱟᱵᱟ ᱛᱤᱞᱠᱟᱹ ᱛᱤᱱᱟᱹᱜ ᱮ LLB ᱞᱟᱜᱼᱟ, ᱵᱟᱵᱟ ᱛᱤᱞᱠᱟᱹ ᱛᱤᱱᱟᱹᱜ ᱮ ᱯᱟᱲᱦᱟᱣ ᱞᱮᱱᱟ᱾ ᱱᱤᱛᱚᱜ ᱟᱵᱚ ᱚᱞ ᱯᱟᱲᱦᱟᱣ ᱠᱟᱛᱮ ᱟᱵᱚ ᱪᱮᱫ ᱵᱚᱱ ᱠᱟᱹᱢᱤ ᱠᱟᱱᱟ, ᱱᱤᱡᱮ ᱱᱤᱡ ᱠᱚᱵᱚᱱ ᱠᱩᱠᱞᱤᱜ ᱢᱟ᱾ ᱵᱟᱵᱟ ᱛᱤᱞᱠᱟᱹᱭ ᱵᱚᱸᱜᱟ ᱛᱟᱞᱟᱭᱮᱱᱟ, ᱟᱹᱫᱤᱵᱟᱹᱥᱤ ᱟᱱᱫᱳᱞᱚᱱ ᱵᱟᱭ ᱵᱚᱱᱫ ᱞᱮᱱᱟ᱾ ᱠᱟᱹᱢᱤ ᱞᱟᱞᱚᱪ ᱮᱢ ᱠᱟᱛᱮ ᱛᱟᱭᱚᱢ ᱛᱮᱠᱚ ᱦᱚᱭᱨᱟᱱ ᱠᱮᱫ ᱠᱚᱣᱟ᱾ ᱟᱹᱫᱤᱵᱟᱹᱥᱤ ᱟᱱᱫᱳᱞᱚᱱ ᱟᱨᱦᱚᱸ ᱵᱟᱭ ᱠᱚᱢ ᱞᱮᱱᱟ, ᱵᱟᱭ ᱠᱚᱢ ᱞᱮᱱᱟ᱾ ᱟᱨᱦᱚᱸ ᱵᱤᱨ ᱠᱚ ᱩᱰᱩᱠ ᱮᱱᱟ᱾ ᱥᱤᱫᱚ, ᱠᱟᱹᱱᱦᱩ, ᱪᱟᱸᱫ, ᱵᱷᱟᱭᱨᱚ, ᱯᱷᱩᱞᱚ, ᱡᱷᱟᱱᱚ, ᱡᱮᱛᱮ ᱵᱮᱲᱮ ᱱᱩᱠᱩ ᱠᱚ ᱞᱟᱹᱲᱦᱟᱹᱭ ᱠᱟᱱᱟ, ᱩᱱ ᱡᱚᱠᱷᱟ ᱵᱨᱤᱴᱤᱥᱟᱜ ᱵᱚᱦᱚᱜ ᱨᱮ ᱵᱟᱹᱭ ᱵᱟᱹᱭ ᱛᱮ ᱵᱩᱫᱽᱫᱷᱤ ᱵᱚᱞᱚᱱ ᱠᱟᱱᱟ᱾ ᱵᱨᱤᱴᱤᱥᱟᱜ ᱵᱚᱦᱚᱜ ᱨᱮ ᱵᱟᱹᱭ ᱵᱟᱹᱭ ᱛᱮ ᱵᱩᱫᱽᱫᱷᱤ ᱵᱚᱞᱚᱱ ᱠᱟᱱᱟ᱾ ᱱᱚᱰᱮ ᱟᱨᱡᱚ ᱢᱮᱱᱟᱜ ᱠᱚᱣᱟ, ᱢᱚᱝᱜᱚᱞ ᱢᱮᱱᱟᱜ ᱠᱚᱣᱟ, ᱜᱩᱡᱽᱨᱟᱴᱤ, ᱢᱚᱨᱟᱴᱷᱤ ᱢᱮᱱᱟᱜ ᱠᱚᱣᱟ᱾ ᱱᱩᱠᱩ ᱟᱞᱮ ᱥᱟᱞᱟᱜ ᱵᱟᱠᱚ ᱛᱩᱯᱩᱫ ᱠᱟᱱᱟ, ᱱᱩᱠᱩ ᱠᱷᱮᱨᱣᱟᱲ ᱪᱮᱫᱟᱜ ᱠᱚ ᱛᱩᱯᱩᱫ ᱠᱟᱱᱟ? ᱱᱩᱠᱩ ᱜᱩᱡᱩᱜ ᱨᱮᱦᱚᱸ ᱵᱟᱠᱚ ᱵᱚᱛᱚᱨᱚᱜ ᱠᱟᱱᱟ᱾ ᱪᱮᱫ ᱢᱮᱱᱟᱜᱼᱟ ᱱᱚᱣᱟ ᱵᱷᱤᱛᱤᱨ ᱨᱮ? ᱵᱨᱤᱴᱤᱥ ᱠᱩᱠᱞᱤ ᱠᱚ ᱫᱚᱦᱚ ᱠᱮᱜᱼᱟ ᱱᱩᱠᱩ ᱠᱷᱮᱨᱣᱟᱲ ᱴᱷᱮᱱ᱾ ᱥᱤᱫᱩ ᱠᱟᱹᱱᱦᱩ 55 ᱨᱮ ᱵᱚᱸᱜᱟ ᱛᱟᱞᱟ ᱯᱚᱨᱮ ᱠᱩᱠᱞᱤ ᱠᱚ ᱫᱚᱦᱚ ᱠᱮᱜᱼᱟ, ᱪᱮᱫ ᱞᱟᱹᱜᱤᱫ ᱯᱮ ᱛᱟᱯᱟᱢ ᱠᱟᱱᱟ? ᱜᱩᱡᱩᱜ ᱦᱚᱸ ᱵᱟᱯᱮ ᱵᱚᱛᱚᱨᱟᱜ ᱠᱟᱱᱟ᱾ ᱵᱨᱤᱴᱤᱥ ᱵᱷᱤᱛᱤᱨ ᱨᱮᱦᱚᱸ ᱠᱚ ᱵᱟᱨ ᱵᱷᱟᱜᱽ ᱮᱱᱟ, ᱵᱟᱨ ᱵᱷᱟᱜᱽ ᱮᱱᱟ ᱠᱚ᱾ ᱢᱤᱫ ᱵᱷᱟᱜᱽ ᱠᱚ ᱫᱟᱭᱟᱭᱮᱱᱟ, ᱢᱤᱫ ᱵᱷᱟᱜᱽ ᱵᱟᱠᱚ ᱫᱟᱭᱟᱜᱼᱟ᱾ ᱩᱱᱠᱩ ᱫᱟᱭᱟ ᱵᱟᱞᱟ ᱠᱚ ᱠᱩᱠᱞᱤ ᱠᱚ ᱫᱚᱦᱚ ᱠᱮᱜᱼᱟ ᱠᱤ ᱪᱮᱫ ᱢᱮᱱᱟᱜᱼᱟ ᱟᱯᱮᱭᱟᱜ, ᱜᱩᱡᱩᱜ ᱨᱮᱦᱚᱸ ᱵᱟᱯᱮ ᱵᱚᱛᱚᱨᱚᱜ ᱠᱟᱱᱟ? ᱩᱱ ᱡᱚᱠᱷᱟ ᱱᱩᱠᱩ ᱠᱷᱮᱨᱣᱟᱲ ᱛᱮᱞᱟ ᱠᱚ ᱮᱢ ᱞᱮᱫ ᱛᱟᱦᱮᱸ ᱩᱱᱠᱩ ᱵᱨᱤᱴᱤᱥ ᱴᱷᱮᱱ ᱠᱤ ᱛᱮᱦᱮᱧ ᱱᱚᱣᱟ ᱡᱟᱦᱟᱸ ᱫᱷᱟᱹᱨᱛᱤ ᱯᱮ ᱧᱮᱞᱮᱜᱼᱟ, ᱱᱚᱣᱟ ᱵᱩᱨᱩ ᱯᱮ ᱧᱮᱞᱮᱜᱼᱟ, ᱱᱚᱰᱮ ᱠᱷᱚᱱ ᱡᱮᱛᱮ ᱵᱮᱲᱮ ᱯᱩᱭᱥᱟᱹ ᱯᱮ ᱟᱹᱫᱟᱹᱭᱮᱫ ᱞᱮᱭᱟ ᱟᱨ ᱟᱞᱮ ᱱᱚᱰᱮ ᱠᱷᱚᱱ ᱯᱮ ᱞᱟᱜᱟᱭᱮᱫ ᱞᱮᱭᱟ, ᱟᱞᱮ ᱜᱩᱡᱩᱜ ᱨᱮᱦᱚᱸ ᱵᱟᱞᱮ ᱵᱟᱹᱜᱤᱱᱟ᱾ ᱱᱚᱣᱟ ᱫᱷᱟᱹᱨᱛᱤ ᱟᱭᱳ ᱫᱚ ᱟᱞᱮᱭᱤᱡ ᱠᱟᱱᱟᱭ᱾ ᱛᱚ ᱩᱱ ᱡᱚᱠᱷᱟ ᱵᱨᱤᱴᱤᱥ ᱠᱩᱠᱞᱤ ᱠᱚ ᱫᱚᱦᱚ ᱞᱟᱜᱼᱟ, ᱡᱩᱫᱤ ᱟᱯᱮᱭᱤᱡ ᱠᱟᱱᱟᱭ, ᱛᱚ ᱟᱯᱮ ᱴᱷᱮᱱ ᱪᱮᱫ ᱯᱨᱚᱢᱟᱬ ᱢᱮᱱᱟᱜᱼᱟ? ᱪᱮᱫ ᱯᱨᱚᱢᱟᱬ ᱢᱮᱱᱟᱜᱼᱟ? ᱱᱚᱜᱼᱚᱭ ᱛᱮᱦᱮᱧ ᱦᱟᱹᱨᱭᱟᱹᱲ ᱞᱤᱞ ᱫᱷᱤᱨᱤ ᱵᱚᱱ ᱵᱤᱫ ᱠᱮᱫ, ᱩᱱ ᱡᱚᱠᱷᱟ ᱦᱚᱸ ᱠᱷᱮᱨᱣᱟᱲ ᱫᱷᱤᱨᱤ ᱠᱚ ᱵᱤᱫ ᱛᱟᱦᱮᱸ ᱡᱚᱜ, ᱯᱨᱚᱢᱟᱬ ᱠᱚ ᱫᱚᱦᱚᱭ ᱛᱟᱦᱮᱸ ᱡᱚᱜ, ᱠᱷᱮᱨᱣᱟᱲ ᱫᱚ ᱵᱟᱠᱚ ᱢᱩᱨᱩᱠ ᱛᱟᱦᱮᱸ ᱡᱚᱜ᱾ ᱩᱱ ᱡᱚᱠᱷᱟ ᱚᱱᱟ ᱫᱷᱤᱨᱤ ᱴᱷᱮᱱ ᱠᱚ ᱥᱟᱵ ᱤᱫᱤ ᱠᱮᱫ ᱠᱚᱣᱟ, ᱫᱷᱤᱨᱤ ᱴᱷᱮᱱ ᱠᱚ ᱠᱩᱞᱦᱤ ᱢᱩᱪᱟᱹᱫ ᱫᱷᱤᱨᱤ ᱴᱷᱮᱱ ᱠᱚ ᱥᱟᱵ ᱤᱫᱤ ᱠᱮᱫ ᱠᱚᱣᱟ᱾ ᱩᱱ ᱡᱚᱠᱷᱟ ᱯᱮᱭᱟ ᱫᱷᱤᱨᱤ ᱵᱚᱱ ᱵᱤᱫ ᱛᱟᱦᱮᱸ ᱡᱚᱜ, ᱢᱤᱫᱴᱟᱝ ᱦᱩᱭᱱᱟ ᱦᱚᱨ ᱫᱷᱤᱨᱤ, ᱢᱤᱫᱴᱟᱝ ᱦᱩᱭᱱᱟ ᱥᱟᱥᱟᱝ ᱫᱷᱤᱨᱤ, ᱟᱨ ᱢᱤᱫᱴᱟᱝ ᱦᱩᱭᱱᱟ ᱛᱩᱠᱟᱹ ᱫᱷᱤᱨᱤ᱾ ᱯᱨᱚᱢᱟᱬ, ᱚᱠᱟ ᱠᱷᱚᱱ ᱞᱮ ᱦᱮᱡ ᱮᱱᱟ, ᱚᱠᱟ ᱨᱮᱞᱮ ᱡᱤᱨᱟᱹᱣ ᱞᱮᱱᱟ, ᱟᱨ ᱚᱠᱟᱨᱮ ᱟᱹᱛᱩ ᱫᱤᱥᱚᱢ ᱠᱟᱛᱮᱫ ᱢᱮᱱᱟᱜ ᱞᱮᱭᱟ᱾ ᱚᱱᱟᱛᱮ ᱡᱷᱟᱸᱡᱽᱲᱟᱯᱟᱲ ᱟᱹᱛᱩ ᱧᱩᱛᱩᱢ ᱪᱮᱫᱟᱜ ᱤᱧ ᱠᱩᱞᱤ ᱠᱮᱫ ᱯᱮᱭᱟ ᱯᱨᱚᱛᱷᱚᱢ ᱨᱮ? ᱚᱱᱟ ᱠᱚ ᱫᱮᱠᱷᱟᱣ ᱫᱮᱭᱟ᱾ ᱟᱨ ᱪᱮᱫ ᱱᱚᱝᱠᱟᱱ ᱢᱮᱱᱟᱜᱼᱟ? ᱟᱨ ᱠᱚ ᱫᱮᱠᱷᱟᱣ ᱫᱮᱭᱟ, ᱱᱮᱛᱟᱨ ᱚᱠᱚᱭ ᱵᱩᱰᱷᱤ ᱛᱮᱵᱚᱱ ᱨᱟᱯᱟᱜᱮᱫ ᱠᱚᱣᱟ, ᱱᱚᱣᱟ ᱵᱟᱹᱧ ᱞᱟᱹᱭ ᱫᱟᱲᱮᱭᱟᱜᱼᱟ᱾ ᱢᱟᱲ ᱜᱷᱟᱹᱴᱤ ᱠᱚ ᱥᱟᱵ ᱤᱫᱤ ᱠᱮᱫ ᱠᱚᱣᱟ, ᱢᱟᱲ ᱜᱷᱟᱹᱴᱤ ᱠᱚ ᱤᱫᱤ ᱠᱮᱫ ᱠᱚᱣᱟ᱾ ᱱᱚᱰᱮ ᱞᱟᱭ ᱯᱮ ᱢᱮᱛᱟ ᱠᱚ ᱠᱟᱱᱟ ᱠᱚ᱾ ᱱᱚᱰᱮ ᱛᱤᱱᱟᱹᱝ ᱥᱮᱨᱢᱟ ᱠᱷᱚᱱ ᱢᱮᱱᱟᱜᱼᱟ, ᱟᱯᱮ ᱯᱮ ᱵᱟᱲᱟᱭ ᱫᱟᱲᱮᱭᱟᱜᱼᱟ, ᱛᱚᱵᱮ ᱯᱮ ᱵᱟᱲᱟᱭ ᱫᱟᱲᱮᱭᱟᱜᱼᱟ ᱚᱠᱚᱭ ᱠᱟᱱᱟᱞᱮ᱾ ᱞᱟ ᱠᱮᱜᱼᱟ ᱠᱚ, ᱞᱟ ᱯᱚᱨᱮ ᱚᱸᱰᱮ ᱧᱟᱢᱮᱱᱟ ᱟᱹᱰᱤ ᱦᱟᱡᱟᱨ ᱦᱟᱡᱟᱨ ᱵᱚᱨᱥᱚ ᱨᱮ ᱱᱩᱠᱩ ᱠᱟᱱᱟ ᱠᱚ᱾ ᱟᱨ ᱚᱱᱟ ᱤᱫᱤ ᱠᱟᱛᱮ ᱡᱮᱦᱮᱛᱩ ᱵᱨᱤᱴᱤᱥ ᱠᱳᱨᱴ ᱮ ᱛᱮᱭᱟᱨ ᱟᱠᱟᱫᱼᱟ, ᱱᱤᱛᱚᱜ ᱩᱲᱤᱥᱥᱟ ᱨᱮᱱᱟᱜ ᱦᱟᱭ ᱠᱳᱨᱴ ᱚᱠᱟᱨᱮ? ᱚᱠᱟᱨᱮ ᱛᱟᱵᱚᱱ? ᱠᱚᱴᱚᱠ᱾ ᱩᱱ ᱡᱚᱠᱷᱟ ᱵᱷᱟᱨᱚᱛ, ᱱᱤᱛᱚᱜ ᱵᱷᱟᱨᱚᱛ ᱨᱮᱱᱟᱜ ᱨᱟᱡᱽᱫᱷᱟᱱᱤ ᱚᱠᱟᱨᱮ? ᱫᱤᱞᱞᱤ᱾ ᱛᱚ ᱩᱱ ᱡᱚᱠᱷᱟ ᱛᱟᱦᱮᱸ ᱠᱟᱱᱟ ᱵᱷᱟᱨᱚᱛ ᱨᱮᱱᱟᱜ ᱨᱟᱡᱽᱫᱷᱟᱱᱤ ᱠᱚᱞᱠᱟᱛᱟ ᱛᱟᱦᱮᱸ ᱠᱟᱱᱟ, ᱟᱨ ᱦᱟᱭ ᱠᱳᱨᱴ ᱛᱟᱦᱮᱸ ᱠᱟᱱᱟ ᱯᱟᱴᱱᱟ, ᱯᱟᱴᱱᱟ ᱦᱟᱭ ᱠᱳᱨᱴ᱾ ᱠᱚᱞᱠᱟᱛᱟ ᱛᱟᱦᱮᱸ ᱠᱟᱱᱟ ᱵᱷᱟᱨᱚᱛ ᱨᱮᱱᱟᱜ ᱨᱟᱡᱽᱫᱷᱟᱱᱤ᱾ ᱟᱨ ᱩᱱ ᱡᱚᱠᱷᱟ ᱱᱩᱠᱩ ᱠᱷᱮᱨᱣᱟᱲ 1856 ᱨᱮ ᱯᱟᱴᱱᱟ ᱦᱟᱭ ᱠᱳᱨᱴ ᱨᱮᱠᱚ ᱠᱮᱥ ᱠᱮᱜᱼᱟ᱾ ᱚᱠᱟᱨᱮ? ᱯᱟᱴᱱᱟ ᱦᱟᱭ ᱠᱳᱨᱴ ᱨᱮᱠᱚ ᱠᱮᱥ ᱠᱮᱜᱼᱟ᱾ ᱯᱟᱴᱱᱟ ᱦᱟᱭ ᱠᱳᱨᱴ ᱨᱮ ᱠᱮᱥ ᱠᱟᱛᱮ, ᱯᱟᱴᱱᱟ ᱦᱟᱭ ᱠᱳᱨᱴ ᱨᱮ ᱠᱮᱥ ᱠᱟᱛᱮ ᱟᱠᱚ 1857 ᱨᱮ ᱟᱠᱚᱣᱟᱜ ᱵᱤᱪᱟᱹᱨ ᱦᱩᱭᱱᱟ ᱱᱩᱠᱩ ᱠᱷᱮᱨᱣᱟᱲᱟᱜ᱾ 1857 ᱨᱮ ᱞᱚᱱᱰᱚᱱ ᱠᱳᱨᱴ ᱨᱮ ᱵᱤᱪᱟᱹᱨ ᱮᱱ ᱛᱟᱠᱚᱣᱟ᱾ ᱟᱨ ᱞᱚᱱᱰᱚᱱ ᱠᱳᱨᱴ ᱠᱷᱚᱱ ᱱᱩᱠᱩ ᱠᱷᱮᱨᱣᱟᱲ ᱠᱚ ᱰᱤᱜᱽᱨᱤ ᱠᱮᱜᱼᱟ ᱠᱤ ᱵᱷᱟᱨᱚᱛ ᱫᱤᱥᱚᱢ ᱨᱮᱱ ᱢᱟᱹᱞᱤᱠ ᱱᱩᱠᱩ ᱟᱹᱫᱤᱵᱟᱹᱥᱤ ᱠᱷᱮᱨᱣᱟᱲ᱾ ᱵᱤᱱᱟᱹ ᱯᱨᱚᱢᱟᱬ ᱛᱮ ᱱᱚᱣᱟ ᱠᱚᱢᱤᱴᱤ ᱫᱚ ᱵᱟᱭ ᱨᱚᱲᱟ, ᱠᱤ ᱯᱟᱹᱱᱰᱩᱨᱟᱢ ᱦᱮᱢᱵᱨᱚᱢ ᱫᱚ ᱵᱤᱱᱟᱹ ᱯᱨᱚᱢᱟᱬ ᱛᱮ ᱛᱮᱦᱮᱧ ᱵᱟᱭ ᱨᱚᱲᱟ᱾ ᱛᱮᱦᱮᱧ ᱫᱚ ᱵᱷᱟᱨᱚᱛ ᱫᱤᱥᱚᱢ ᱫᱚ ᱤᱧᱟᱹᱜ ᱠᱟᱛᱷᱟ ᱛᱮᱦᱚᱸ ᱵᱟᱭ ᱪᱟᱹᱞᱩᱜ ᱠᱟᱱᱟ᱾ ᱤᱧᱟᱹᱜ ᱠᱟᱛᱷᱟ ᱛᱮᱦᱚᱸ ᱵᱷᱟᱨᱚᱛ ᱫᱤᱥᱚᱢ ᱫᱚ ᱵᱟᱭ ᱪᱟᱹᱞᱩᱜ ᱠᱟᱱᱟ, ᱥᱮ ᱩᱲᱤᱥᱥᱟ ᱦᱚᱸ᱾ ᱛᱮᱦᱮᱧ ᱟᱹᱭᱤᱱ ᱠᱟᱹᱱᱩᱱ ᱦᱤᱥᱟᱹᱵ ᱛᱮ ᱪᱟᱹᱞᱩᱜ ᱠᱟᱱᱟ ᱵᱷᱟᱨᱚᱛ ᱫᱤᱥᱚᱢ᱾ ᱛᱮᱦᱮᱧ 1857 ᱨᱮᱠᱚ ᱰᱤᱜᱽᱨᱤ ᱠᱮᱜᱼᱟ ᱠᱤ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚ ᱦᱩᱭᱱᱟ ᱢᱟᱹᱞᱤᱠ᱾ Government of India. ᱱᱚᱰᱮ ᱮᱢ ᱠᱮᱜᱼᱟᱭ ᱱᱚᱣᱟ ᱰᱤᱜᱽᱨᱤ ᱨᱮ᱾ ᱟᱹᱛᱩ ᱨᱤᱱᱤᱡ ᱢᱟᱹᱡᱷᱤ ᱦᱩᱭᱱᱟ ᱢᱤᱫᱴᱟᱝ ᱵᱷᱤᱞᱮᱡᱽ ᱪੌᱠᱤᱫᱟᱨ, ᱟᱹᱛᱩ ᱨᱤᱱᱤᱡ ᱢᱟᱹᱡᱷᱤ ᱦᱩᱭᱱᱟ ᱢᱤᱫᱴᱟᱝ superintendent of police. Superintendent of police ᱚᱠᱚᱭ? SP᱾ ᱱᱚᱰᱮ ᱨᱤᱱᱤᱡ ᱢᱟᱹᱡᱷᱤ ᱦᱩᱭᱱᱟᱭ ᱢᱤᱫᱴᱟᱝ ᱪᱤᱯ ᱡᱟᱥᱴᱤᱥ᱾ ᱟᱡ ᱟᱹᱛᱩ ᱨᱮ ᱡᱟᱦᱟᱸᱭ ᱵᱤᱪᱟᱹᱨᱟ, ᱚᱱᱟ ᱥᱩᱯᱨᱤᱢ ᱠᱳᱨᱴ ᱢᱟᱱᱟᱣ ᱛᱮ ᱵᱟᱫᱽᱫᱷᱚ᱾ ᱟᱨ ᱟᱹᱫᱤᱵᱟᱹᱥᱤ ᱚᱠᱟ ᱨᱮᱜᱮ ᱫᱩᱲᱩᱵ ᱟᱠᱟᱱᱟᱭ, ᱚᱠᱟ ᱨᱮᱜᱮ ᱚᱲᱟᱜ ᱫᱩᱣᱟᱹᱨ ᱠᱟᱛᱮ ᱢᱮᱱᱟᱭᱟ, ᱚᱱᱟ ᱫᱚ ᱟᱡᱟᱜ ᱡᱩᱜᱮ ᱡᱩᱜᱮ ᱛᱟᱦᱮᱱᱟ, ᱚᱠᱚᱭ ᱦᱚᱸ ᱵᱟᱭ ᱨᱮᱡ ᱫᱟᱲᱮᱭᱟᱭᱟ᱾ ᱵᱟᱲᱟᱭ ᱞᱟᱜ ᱛᱟᱦᱮᱸ ᱡᱚᱜ᱾ ᱛᱤᱱᱟᱹᱜ ᱦᱚᱸᱯᱮ ᱵᱟᱲᱟᱭ ᱞᱟᱜ, ᱛᱤ ᱛᱩᱞ ᱯᱮ ᱥᱮ᱾ ᱵᱟᱲᱟᱭ ᱞᱟᱜ? ᱦᱮᱸ? ᱱᱚᱣᱟ ᱡᱤᱱᱤᱥ ᱯᱮ ᱵᱟᱲᱟᱭ ᱛᱟᱦᱮᱸ ᱡᱮ ᱢᱟᱹᱞᱤᱠ ᱠᱟᱱᱟᱞᱮ ᱢᱮᱱᱛᱮ? ᱚᱱᱟᱛᱮ ᱟᱹᱫᱤᱵᱟᱹᱥᱤᱭᱟᱜ ᱛᱟᱠᱚᱛ ᱟᱹᱣᱨᱤ ᱵᱚᱱ ᱪᱤᱱᱦᱟᱹᱣᱟ, ᱟᱹᱫᱤᱵᱟᱹᱥᱤᱭᱟᱜ ᱫᱟᱲᱮ ᱟᱹᱣᱨᱤ ᱵᱚᱱ ᱪᱤᱱᱦᱟᱹᱣᱟ᱾ ᱚᱱᱟ ᱞᱟᱹᱜᱤᱫ ᱛᱮ ᱟᱹᱫᱤᱵᱟᱹᱥᱤ ᱵᱤᱨ ᱨᱤᱱ ᱦᱟᱹᱛᱤ ᱞᱮᱠᱟ ᱠᱚ ᱫᱚᱦᱚ ᱠᱮᱫ ᱵᱚᱱᱟ᱾ ᱵᱩᱡᱷᱟᱹᱣᱮᱫᱼᱟ ᱯᱮ? ᱵᱤᱨ ᱨᱤᱱ ᱦᱟᱹᱛᱤ ᱛᱤᱱᱟᱹᱝ ᱢᱟᱨᱟᱝ ᱡᱚᱱᱛᱩ ᱠᱟᱱᱟᱭ, ᱛᱤᱱᱟᱹᱝ ᱛᱟᱠᱚᱛ ᱛᱟᱭ, ᱠᱤᱱᱛᱩ ᱛᱮᱦᱮᱧ ᱟᱡᱟᱜ ᱵᱚᱦᱚᱜ ᱨᱮ ᱵᱩᱫᱽᱫᱷᱤ ᱵᱟᱹᱱᱩᱜ ᱛᱮ ᱢᱤᱫᱴᱟᱝ ᱢᱟᱦᱚᱛ ᱟᱹᱛᱩ ᱟᱹᱛᱩᱭ ᱟᱥᱮᱱᱮ ᱠᱟᱱᱟ᱾ ᱟᱨ ᱢᱤᱫ ᱪᱩᱯᱩᱫ ᱪᱟᱣᱞᱮ ᱟᱨ ᱢᱤᱫ ᱪᱩᱯᱩᱫ ᱦᱩᱲᱩ ᱛᱮ ᱦᱟᱹᱛᱤ ᱥᱟᱱᱛᱤᱜ ᱠᱟᱱᱟᱭ ᱟᱨ ᱢᱟᱦᱚᱛ ᱮ ᱠᱤᱥᱟᱹᱬᱚᱜ ᱠᱟᱱᱟ᱾ ᱥᱮ ᱵᱟᱝᱟ? ᱛᱮᱦᱮᱧ ᱡᱩᱫᱤ ᱦᱟᱹᱛᱤᱭᱟᱜ ᱵᱚᱦᱚᱜ ᱨᱮ ᱵᱩᱫᱽᱫᱷᱤ ᱛᱟᱦᱮᱸ ᱠᱚᱜᱼᱟ, ᱱᱚᱣᱟ ᱵᱩᱨᱩ ᱨᱮ ᱞᱳᱦᱟ ᱠᱷᱚᱱᱤ, ᱵᱚᱠᱥᱟᱭᱤᱴ, ᱟᱞᱩᱢᱤᱱᱤᱭᱟᱢ ᱫᱩᱱᱤᱭᱟᱹ ᱢᱮᱱᱟᱜᱼᱟ, ᱥᱚᱱᱟ ᱨᱩᱯᱟᱹ ᱢᱮᱱᱟᱜᱼᱟ, ᱚᱱᱟ ᱨᱮᱱᱟᱜ ᱡᱩᱫᱤ ᱢᱩᱞᱞᱚᱭ ᱵᱟᱰᱟᱭ ᱠᱮᱭᱟ ᱦᱩᱱᱟᱹᱝ, ᱦᱟᱹᱛᱤ ᱫᱚ ᱵᱩᱨᱩ ᱵᱟᱭ ᱵᱚᱞᱚ ᱦᱚᱪᱚ ᱟᱵᱚᱱᱟ᱾ ᱥᱮ ᱵᱟᱝᱟ? ᱥᱮ ᱵᱟᱝᱟ? ᱛᱮᱬᱩ ᱠᱚᱨᱤ ᱟᱹᱫᱤᱵᱟᱹᱥᱤ ᱱᱤᱨᱟᱞᱚᱭ ᱠᱚᱯᱮ, ᱟᱯᱮ ᱥᱤᱠᱠᱷᱟ ᱨᱮᱱᱟᱜ ᱵᱤᱠᱟᱥᱚᱜᱼᱟ᱾ ᱚᱞᱚᱜ ᱯᱮ᱾ ᱛᱚ ᱛᱮᱬᱩ ᱠᱚᱨᱤ ᱛᱮᱦᱮᱧ ᱦᱟᱹᱛᱤ ᱞᱮᱠᱟ ᱠᱚ ᱫᱚᱦᱚ ᱠᱮᱫ ᱵᱚᱱᱟ᱾ ᱱᱩᱠᱩ ᱟᱹᱫᱤᱵᱟᱹᱥᱤ ᱫᱚ ᱚᱠᱚᱭ ᱜᱮ ᱚᱞ ᱧᱚᱜᱟᱭ, ᱩᱱᱠᱩ ᱫᱚ ᱟᱵᱚᱣᱟᱜ ᱜᱷᱟᱹᱨᱤ ᱨᱮ ᱥᱟᱢᱵᱟᱣ ᱠᱚᱯᱮ᱾ ᱟᱨ ᱟᱠᱚᱣᱟᱜ ᱡᱳᱡᱚᱱᱟ ᱵᱤᱥᱚᱭ ᱜᱮ ᱟᱡ ᱫᱚᱭ ᱠᱟᱹᱦᱱᱤ ᱞᱟᱹᱭ ᱢᱟᱭ, ᱢᱟᱹᱞᱤᱠ ᱵᱤᱥᱚᱭ ᱟᱞᱚᱭ ᱞᱟᱹᱭ ᱢᱟ᱾ ᱥᱮ ᱵᱟᱝᱟ? ᱦᱮᱸ? ᱤᱱᱟᱹ ᱛᱟᱭᱚᱢ ᱱᱚᱜᱼᱚᱭ ᱡᱮ ᱚᱝᱜᱚᱱᱵᱟᱲᱤ ᱫᱤᱫᱤ ᱠᱚ, ᱟᱥᱟ ᱫᱤᱫᱤ ᱠᱚ, ᱢᱟᱥᱴᱚᱨ ᱠᱚ, ᱯᱨᱚᱛᱤ 10 ᱵᱚᱨᱥᱚ ᱨᱮ ᱡᱚᱱᱚᱜᱚᱬᱚᱱᱟᱭᱮᱫ ᱠᱚᱣᱟ ᱠᱚ᱾ ᱛᱤᱥ ᱠᱷᱚᱱ ᱮᱦᱚᱵ ᱞᱮᱱᱟ ᱱᱚᱣᱟ? ᱛᱤᱥ ᱠᱷᱚᱱ ᱦᱤᱥᱟᱹᱵ? 1857 ᱨᱮ ᱡᱮᱛᱮ ᱰᱤᱜᱽᱨᱤ ᱮᱱᱟ, ᱩᱱ ᱡᱚᱠᱷᱟ ᱵᱨᱤᱴᱤᱥ ᱮ ᱨᱟᱭ ᱠᱮᱜᱼᱟ ᱠᱤ ᱚᱠᱟ ᱠᱚᱨᱮ ᱱᱩᱠᱩ ᱠᱷᱮᱨᱣᱟᱲ ᱢᱮᱱᱟᱜ ᱠᱚᱣᱟ ᱯᱟᱱᱛᱮ ᱠᱚᱢᱟ ᱟᱨ ᱱᱩᱠᱩ ᱯᱟᱱᱛᱮ ᱧᱟᱢ ᱠᱚᱢᱟ᱾ 1871 ᱠᱷᱚᱱ ᱱᱤᱛᱚᱜ ᱡᱟᱦᱟᱸ ᱦᱟᱨ 10 ᱵᱚᱨᱥᱚ ᱨᱮ ᱡᱚᱱᱚᱜᱚᱬᱚᱱᱟ ᱠᱟᱱᱟ, 1871 ᱠᱷᱚᱱ ᱡᱚᱱᱚᱜᱚᱬᱚᱱᱟ ᱥᱴᱟᱨᱴ ᱞᱟᱜᱼᱟ᱾ 1871 ᱠᱷᱚᱱ ᱡᱚᱱᱚᱜᱚᱬᱚᱱᱟ ᱠᱮᱜᱼᱟᱭ ᱟᱨ 1874, 1874 ᱨᱮ ᱥᱤᱰᱩᱞ ᱰᱤᱥᱴᱨᱤᱠᱴ ᱮ ᱜᱷᱳᱥᱚᱱᱟ ᱠᱮᱜᱼᱟ, ᱵᱚᱨᱡᱤᱛ ᱪᱷᱮᱛᱛᱚᱨ ᱨᱮ ᱜᱷᱳᱥᱚᱱᱟ ᱠᱮᱜᱼᱟ, ᱱᱚᱣᱟ ᱮᱨᱤᱭᱟ ᱫᱚ ᱠᱷᱟᱡᱽᱱᱟ ᱟᱹᱫᱟᱹᱭ ᱢᱟᱱᱟ ᱜᱮᱭᱟ᱾ ᱟᱨ ᱱᱩᱠᱩ ᱢᱟᱹᱞᱤᱠ ᱞᱟᱹᱜᱤᱫ ᱛᱮ ᱡᱮᱛᱮ ᱵᱤ ᱟᱨᱡᱚ ᱢᱚᱜᱚᱞ ᱢᱮᱱᱟᱜ ᱯᱮᱭᱟ, ᱱᱩᱠᱩ ᱞᱟᱹᱜᱤᱫ ᱛᱮ ᱠᱷᱟᱡᱽᱱᱟ ᱮᱢᱚᱜ ᱯᱮ, ᱱᱩᱠᱩ ᱞᱟᱹᱜᱤᱫ ᱛᱮ ᱠᱷᱟᱡᱽᱱᱟ ᱮᱢᱚᱜ ᱯᱮ, ᱵᱟᱝᱠᱷᱟᱱ ᱟᱯᱮ ᱦᱚᱸ ᱵᱷᱟᱨᱚᱛ ᱠᱷᱚᱱ ᱧᱤᱨ ᱯᱮ᱾ ᱚᱱᱟ ᱞᱟᱹᱜᱤᱫ ᱛᱮ 1874 ᱨᱮ ᱥᱤᱰᱩᱞ ᱵᱚᱨᱡᱤᱛ ᱪᱷᱮᱛᱛᱚᱨ ᱜᱷᱳᱥᱚᱱᱟᱭᱮᱱᱟ᱾ ᱟᱨ ᱵᱨᱤᱴᱤᱥ ᱱᱚᱰᱮ ᱡᱳᱡᱚᱱᱟ ᱠᱮᱜᱼᱟᱭ, ᱱᱩᱠᱩ ᱡᱮᱦᱮᱛᱩ ᱢᱟᱹᱞᱤᱠ ᱠᱟᱱᱟ ᱠᱚ, ᱱᱩᱠᱩ ᱞᱟᱹᱜᱤᱫ ᱛᱮ ᱥᱠᱩᱞ ᱠᱷᱩᱞᱟᱹᱭ ᱢᱟ᱾ ᱱᱩᱠᱩ ᱫᱚ ᱯᱷᱨᱤ ᱛᱮᱠᱚ ᱚᱞᱚᱜᱼᱟ᱾ ᱚᱱᱟ ᱞᱟᱹᱜᱤᱫ ᱛᱮ ᱡᱮᱛᱮ ᱢᱮᱱᱟᱜ ᱯᱮ ᱤᱱᱰᱤᱭᱟ ᱨᱮ, ᱱᱩᱠᱩ ᱞᱟᱹᱜᱤᱫ ᱛᱮ ᱠᱷᱟᱡᱽᱱᱟ ᱯᱮ ᱮᱢᱚᱜᱼᱟ᱾ ᱚᱱᱟ ᱥᱚᱝᱵᱤᱫᱷᱟᱱ ᱨᱮᱱᱟᱜ 275(1), ᱡᱟᱦᱟᱸ ᱴᱨᱟᱭᱵᱮᱞ ᱥᱟᱯᱞᱤᱢᱮᱱᱴ TSP ᱵᱚᱱ ᱢᱮᱛᱟᱜ ᱠᱟᱱᱟ, ᱚᱱᱟ ᱯᱷᱚᱱᱰ ᱨᱮ ᱦᱤᱡᱩᱜ ᱠᱟᱱᱟ᱾ ᱱᱩᱠᱩ ᱡᱟᱦᱟᱸ ᱠᱚ ᱮᱢᱮᱜᱼᱟ, UNO, ULO ᱨᱮ ᱰᱤᱯᱚᱡᱤᱴᱚᱜ ᱠᱟᱱᱟ, ᱟᱨ ᱥᱚᱝᱵᱤᱫᱷᱟᱱ ᱨᱮᱱᱟᱜ 275(1) ᱛᱮ ᱱᱚᱰᱮ ᱟᱵᱚ ᱵᱤᱠᱟᱥ ᱞᱟᱹᱜᱤᱫ ᱛᱮ ᱠᱨᱳᱲ ᱠᱨᱳᱲ ᱴᱟᱠᱟ ᱦᱤᱡᱩᱜ ᱠᱟᱱᱟ᱾ ᱤᱱᱠᱟᱹ ᱛᱮᱵᱚᱱ ᱧᱟᱢᱮᱜᱼᱟ? ᱤᱱᱠᱟᱹ ᱛᱮᱵᱚᱱ ᱧᱟᱢᱮᱜᱼᱟ? ᱟᱹᱜᱤᱞ ᱦᱟᱯᱲᱟᱢ ᱞᱟᱹᱲᱦᱟᱹᱭ ᱠᱟᱛᱮ, ᱢᱟᱭᱟᱢ ᱞᱤᱸᱜᱤ ᱠᱟᱛᱮ ᱟᱹᱭᱤᱱ ᱛᱮᱦᱮᱧ ᱟᱵᱚ ᱞᱟᱹᱜᱤᱫ ᱠᱚ ᱛᱮᱭᱟᱨ ᱦᱚᱪᱚ ᱠᱮᱜᱼᱟ, ᱢᱟᱹᱞᱤᱠ ᱢᱮᱱᱛᱮ ᱠᱚ ᱯᱨᱚᱢᱟᱬ ᱠᱮᱜᱼᱟ᱾ ᱠᱤ ᱛᱮᱦᱮᱧ ᱚᱱᱟᱜᱮ ᱟᱞᱮ ᱞᱮ ᱯᱨᱚᱪᱟᱨᱮᱜᱼᱟ ᱠᱤ ᱛᱮᱦᱮᱧ ᱟᱹᱜᱤᱞ ᱦᱟᱯᱲᱟᱢ ᱠᱚ ᱞᱟᱹᱭ ᱦᱚᱴᱚ ᱠᱟᱫᱼᱟ, ᱡᱚ ᱟᱞᱮ ᱟᱜᱼᱥᱟᱨ ᱠᱟᱹᱯᱤ ᱛᱮᱞᱮ ᱞᱟᱹᱲᱦᱟᱹᱭ ᱞᱟᱜᱼᱟ, ᱚᱱᱟ ᱞᱟᱹᱲᱦᱟᱹᱭ ᱫᱚ ᱱᱤᱛ ᱫᱚ ᱟᱞᱚᱯᱮ ᱞᱟᱹᱲᱦᱟᱹᱭᱟ, ᱱᱤᱛ ᱫᱚ ᱯᱮᱱ ᱟᱨ ᱠᱟᱜᱚᱡᱽ ᱨᱮᱱᱟᱜ ᱞᱟᱹᱲᱦᱟᱹᱭ ᱞᱮ ᱛᱮᱭᱟᱨ ᱦᱚᱴᱚ ᱟᱠᱟᱫ ᱯᱮᱭᱟ᱾ ᱟᱨ ᱯᱮᱱ ᱟᱨ ᱠᱟᱜᱚᱡᱽ ᱨᱮᱱᱟᱜ ᱞᱟᱹᱲᱦᱟᱹᱭ ᱡᱩᱫᱤ ᱵᱚᱱ ᱪᱮᱫ ᱠᱮᱜᱼᱟ, ᱛᱮᱦᱮᱧ ᱟᱵᱚ ᱡᱚᱛᱚ ᱦᱚᱲ ᱵᱚᱱ ᱞᱟᱜᱟ ᱫᱟᱲᱮᱭᱟᱠᱚᱣᱟ, ᱪᱮ ᱵᱟᱝᱟ? ᱪᱮ ᱵᱟᱝᱟ? ᱟᱹᱲᱤᱥᱚᱜ ᱠᱟᱱᱟ ᱯᱟᱞᱮ ᱫᱩᱲᱩᱵ ᱫᱩᱲᱩᱵ ᱛᱮ᱾ ᱦᱮᱸ? ᱵᱟᱝᱟ, ᱟᱹᱲᱤᱥᱚᱜ ᱠᱟᱱᱟ ᱯᱮ ᱯᱟᱞᱮ᱾ ᱫᱟᱜ ᱟᱡᱟᱜ ᱱᱚᱛᱮ ᱢᱮᱱᱟᱜ ᱫᱚ ᱛᱟᱢᱵᱩ᱾ ᱵᱚᱨᱡᱤᱛ ᱪᱷᱮᱛᱛᱚᱨ ᱜᱷᱳᱥᱚᱱᱟᱭᱮᱱᱟ, ᱢᱟᱹᱞᱤᱠ ᱢᱮᱱᱛᱮ ᱵᱚᱱ ᱯᱨᱚᱢᱟᱬᱮᱱᱟ᱾ ᱤᱱᱟᱹ ᱛᱟᱭᱚᱢ ᱢᱟᱱᱮ ᱪᱮᱫ ᱞᱮᱠᱟᱨᱮ ᱟᱵᱚ ᱞᱟᱹᱜᱤᱫ ᱛᱮ ᱟᱹᱭᱤᱱ ᱦᱮᱡ ᱮᱱᱟ? ᱢᱤᱫᱴᱮᱱ ᱦᱚᱲ ᱵᱮᱱ ᱵᱩᱡᱷᱟᱹᱣ ᱦᱚᱪᱚᱭᱮᱭᱟ, ᱢᱟᱱᱮ ᱪᱮᱫ ᱞᱮᱠᱟᱛᱮ ᱟᱵᱚᱣᱟᱜ ᱞᱟᱹᱜᱤᱫ ᱛᱮ ᱟᱹᱭᱤᱱ ᱦᱮᱡ ᱮᱱᱟ, ᱪᱮᱫ ᱞᱮᱠᱟ ᱵᱚᱱ ᱠᱟᱹᱢᱤ ᱞᱟᱜ ᱛᱮ ᱟᱵᱚ ᱴᱷᱮᱱ ᱥᱮᱴᱮᱨ ᱮᱱᱟ᱾ ᱚᱱᱟᱛᱮ ᱱᱚᱰᱮ ᱫᱩᱞᱟᱹᱵᱩ ᱮᱱᱟ ᱪᱮᱫ ᱮ ᱢᱮᱱ ᱠᱮᱜᱼᱟ? ᱵᱤᱨ ᱵᱩᱨᱩ ᱵᱟᱜᱟᱦᱤ ᱞᱮᱱᱠᱷᱟᱱ ᱛᱟᱹᱨᱩᱵ ᱠᱚ ᱩᱰᱩᱠᱚᱜᱼᱟ᱾ ᱚᱱᱠᱟᱜᱮ ᱛᱮᱦᱮᱧ ᱡᱚ ᱫᱷᱤᱨᱤ ᱵᱤᱨ ᱮᱱᱟ, ᱱᱚᱰᱮ ᱢᱟᱹᱡᱷᱤ ᱢᱟᱯᱟᱧᱡᱤ ᱟᱹᱛᱩ ᱦᱚᱲ ᱫᱚ ᱢᱟᱱᱮ ᱢᱤᱢᱤᱫᱴᱟᱝ ᱠᱩᱞ ᱠᱚ ᱵᱮᱱᱟᱣ ᱮᱱᱟ᱾ ᱟᱠᱚᱣᱟᱜ ᱟᱹᱛᱩ ᱨᱮ ᱟᱠᱚᱣᱟᱜ ᱨᱟᱡᱽ, ᱡᱷᱟᱸᱡᱽᱲᱟ ᱯᱟᱲ ᱟᱹᱛᱩ ᱢᱟᱹᱡᱷᱤ ᱵᱟᱵᱟ ᱟᱹᱛᱩ ᱨᱮ ᱟᱠᱚᱣᱟᱜ ᱨᱟᱡᱽ, ᱢᱟᱹᱡᱷᱤ ᱵᱟᱵᱟᱣᱟᱜ ᱨᱟᱡᱽ᱾ ᱵᱩᱡᱷᱟᱹᱣ ᱫᱟᱲᱮᱭᱟᱜ ᱠᱟᱱᱟ ᱵᱚᱱ? ᱦᱮᱸ? ᱛᱮᱬᱩ ᱠᱚᱨᱤ ᱛᱮᱦᱮᱧ ᱟᱵᱚ ᱵᱩᱡᱷᱟᱹᱣ ᱫᱚᱨᱠᱟᱨ᱾ ᱚᱱᱟᱛᱮ ᱠᱟᱹᱡ ᱠᱤᱪᱷᱤ ᱜᱟᱱ ᱥᱣᱟᱨᱛᱷᱚᱵᱟᱫᱤ ᱦᱚᱲ ᱫᱚ ᱯᱮᱥᱟ ᱢᱮᱱ ᱞᱮᱠᱷᱟᱱ ᱢᱩ ᱠᱟᱹᱡ ᱠᱚ ᱛᱩᱞ ᱧᱚᱜᱟ, ᱥᱚ ᱧᱚᱜ ᱠᱚᱣᱟ, ᱵᱟᱝ ᱴᱷᱤᱠ ᱜᱮ ᱥᱚ ᱠᱚᱣᱟ᱾ ᱵᱩᱡᱷᱟᱹᱣ ᱥᱮ? ᱪᱮᱫᱟᱜ? ᱱᱩᱠᱩ ᱯᱮᱥᱟ ᱠᱚᱢᱤᱴᱤ ᱢᱟ ᱵᱚᱸᱜᱟ ᱦᱚᱸᱠᱚ ᱞᱟᱹᱞᱟᱹᱭᱟ, ᱵᱟᱠᱷᱮᱬ ᱦᱚᱸᱠᱚ ᱞᱟᱹᱞᱟᱹᱭᱟ, ᱵᱚᱸᱜᱟᱜ ᱨᱮ ᱵᱟᱯᱮ ᱚᱥᱩᱵᱤᱫᱷᱟᱜᱼᱟ᱾ ᱪᱟᱞᱟᱠ ᱦᱚᱲ ᱫᱚ ᱪᱮᱫ? ᱮᱲᱮ ᱵᱷᱩᱲᱩᱡ ᱦᱚᱲ ᱫᱚ ᱯᱚᱠᱮᱴ ᱵᱟᱝ ᱯᱮᱨᱮᱡᱚᱜ ᱛᱟᱠᱚᱣᱟ, ᱚᱱᱟᱛᱮ ᱠᱟᱹᱡ ᱠᱚ ᱟᱹᱲᱤᱥ ᱧᱚᱜ ᱟᱞᱮᱭᱟ᱾ ᱢᱟᱱᱮ ᱩᱱᱠᱩ ᱫᱚ ᱡᱟᱹᱥᱛᱤ ᱠᱤᱥᱟᱹᱬ ᱟᱹᱛᱩ ᱨᱮᱠᱚ ᱫᱮᱠᱷᱟᱜᱼᱟ, ᱵᱩᱡᱷᱟᱹᱣ? ᱵᱤᱥᱚᱭ ᱠᱚᱫᱚᱧ ᱥᱚᱪᱮᱛᱚᱱ ᱠᱚᱣᱟ, ᱟᱞᱮᱭᱟᱜ ᱥᱚᱢᱟᱡᱽ ᱢᱚᱡᱽᱵᱩᱛᱚᱜᱼᱟ, ᱟᱞᱮᱭᱟᱜ ᱢᱚᱡᱽᱵᱩᱛ ᱞᱮᱱᱠᱷᱟᱱ ᱟᱞᱮᱭᱟᱜ ᱥᱚᱢᱟᱡᱽ ᱢᱤᱫ ᱫᱤᱱ ᱦᱤᱞᱳᱜ ᱫᱤᱠᱩ ᱞᱮᱠᱟᱭ ᱨᱟᱡᱟ, ᱟᱞᱮᱭᱟᱜ ᱥᱚᱢᱟᱡᱽ ᱢᱤᱫ ᱫᱤᱱ ᱦᱤᱞᱳᱜ ᱴᱟᱠᱟ ᱯᱩᱭᱥᱟᱹ ᱫᱷᱚᱱ ᱫᱚᱣᱞᱚᱛ ᱛᱮ ᱠᱤᱥᱟᱹᱬᱚᱜᱼᱟ, ᱚᱱᱟ ᱩᱭᱦᱟᱹᱨ ᱫᱚ ᱵᱟᱹᱱᱩᱜ ᱛᱟᱠᱚᱣᱟ᱾ ᱟᱵᱚ ᱫᱚ ᱠᱷᱟᱹᱞᱤ ᱱᱤᱡᱮ ᱡᱚᱢ ᱞᱮᱠᱷᱟᱱ ᱱᱤᱡᱮ ᱢᱚᱡᱽ ᱞᱮ ᱵᱟᱯᱚᱨ ᱱᱟᱢ, ᱥᱮ ᱵᱟᱝᱟ? ᱚᱱᱟ ᱜᱮ ᱛᱟᱵᱚᱱ᱾ ᱠᱤᱱᱛᱩ ᱪᱮᱫ ᱞᱮᱠᱟᱨᱮ ᱟᱵᱚ ᱥᱟᱢᱩᱦᱤᱠ ᱵᱷᱟᱵᱽ ᱨᱮ ᱪᱮᱫ ᱞᱮᱠᱟ ᱨᱮᱵᱚᱱ ᱠᱮᱴᱮᱡᱚᱜᱼᱟ, ᱚᱱᱟ ᱫᱚ ᱩᱭᱦᱟᱹᱨ ᱵᱷᱟᱵᱽᱱᱟ ᱫᱚ ᱵᱟᱹᱱᱩᱜ ᱛᱟᱵᱚᱱᱟ, ᱥᱮ ᱵᱟᱝᱟ? UCC code, ᱡᱟᱦᱟᱸ ᱤᱭᱩᱱᱤᱯᱷᱚᱨᱢ ᱥᱤᱵᱤᱞ ᱠᱳᱰ, ᱮᱠ ᱫᱷᱚᱨᱚᱢ ᱮᱠ ᱱᱤᱭᱚᱢ ᱛᱚ ᱦᱩᱭᱩᱜᱼᱟ, ᱡᱟᱦᱟᱸ ᱮᱠ ᱫᱮᱥ ᱮᱠ ᱱᱤᱭᱚᱢ ᱮᱠ ᱫᱷᱚᱨᱚᱢ, ᱪᱷᱟᱹᱛᱤᱠᱟᱜ ᱫᱷᱚᱨᱚᱢ ᱛᱮᱜᱮ ᱠᱚ ᱤᱫᱤ ᱵᱚᱱᱟ ᱟᱨ ᱟᱵᱚᱣᱟᱜ ᱡᱟᱦᱮᱨ ᱜᱟᱲ ᱠᱚᱨᱮ ᱦᱚᱸ ᱵᱟᱵᱚᱱ ᱵᱚᱸᱜᱟ ᱵᱩᱨᱩ ᱫᱟᱲᱮᱭᱟᱜᱼᱟ᱾ ᱟᱵᱚ ᱡᱟᱦᱟᱸ ᱱᱚᱜᱼᱚ ᱱᱚᱝᱠᱟᱱ ᱱᱤᱭᱚᱢ ᱠᱚ ᱦᱤᱡᱩᱜ ᱠᱟᱱᱟ, ᱡᱩᱫᱤ ᱟᱵᱚ ᱱᱚᱰᱮ ᱵᱟᱵᱚᱱ ᱥᱚᱪᱮᱛᱚᱱ ᱟᱵᱚᱱ ᱛᱟᱦᱮᱱᱟ, ᱛᱟᱦᱚᱞᱮ ᱢᱤᱫ ᱫᱤᱱ ᱦᱤᱞᱳᱜ ᱡᱷᱚᱛᱚ ᱠᱚ ᱢᱟᱞᱚᱴᱟ᱾ ᱚᱱᱟᱛᱮ ᱱᱤᱛᱚᱜ ᱡᱳᱡᱚᱱᱟ ᱧᱩᱛᱩᱢ ᱛᱮ ᱱᱩᱱᱟᱹᱝ ᱵᱚᱱ ᱠᱩᱲᱦᱤ ᱪᱟᱵᱟᱭᱮᱱᱟ, ᱵᱟᱹᱫᱽ ᱵᱟᱹᱭᱦᱟᱹᱲ ᱦᱚᱸᱵᱚᱱ ᱯᱩᱲᱤᱭᱟᱹ ᱪᱟᱵᱟ ᱠᱮᱜᱼᱟ, ᱚᱱᱟᱛᱮ ᱪᱚᱴ ᱪᱟᱸᱫᱚ ᱵᱚᱸᱜᱟ ᱦᱚᱸ ᱵᱟᱭ ᱫᱟᱜᱮᱜᱼᱟ, ᱥᱮ ᱵᱟᱝᱟ? ᱟᱫᱚ ᱡᱟᱦᱟᱸ ᱰᱟᱹᱦᱤ ᱠᱚ ᱢᱮᱱᱟᱜᱼᱟ, ᱫᱟᱨᱮ ᱨᱚᱦᱚᱭ ᱠᱟᱜ ᱯᱮ ᱥᱮ, ᱚᱱᱟ ᱦᱚᱸ ᱵᱟᱝᱟ᱾ ᱱᱚᱰᱮ ᱵᱚᱞ ᱮᱱᱮᱡ ᱡᱚᱠᱷᱟᱡ ᱡᱮᱱᱛᱮ ᱠᱟᱫᱟᱵ ᱠᱟᱫᱟᱵ ᱯᱮ ᱫᱟᱹᱲᱤᱜᱼᱟ ᱫᱤᱱ, ᱚᱱᱠᱟ ᱨᱟᱹᱜᱤ ᱠᱟᱛᱮ ᱠᱚᱲᱟ ᱰᱷᱚᱲᱟ ᱞᱟ ᱪᱷᱚᱠ ᱛᱮ ᱪᱷᱩᱴᱟᱹᱜ ᱯᱮ ᱥᱮ᱾ ᱟᱨ ᱫᱟᱨᱮ ᱨᱚᱦᱚᱭ ᱯᱮ᱾ ᱦᱳᱭ, 2 ᱥᱮᱨᱢᱟ ᱠᱷᱟᱱ ᱫᱟᱨᱮ ᱯᱮᱨᱮᱡ᱾ ᱛᱚ ᱴᱷᱤᱠ ᱜᱮᱭᱟ, ᱟᱨᱟᱢᱵᱷᱚ ᱤᱫᱤᱭᱟ ᱵᱚᱱ, ᱦᱮᱸ᱾ ᱡᱮᱛᱮ ᱵᱮᱲᱮ 1874 ᱨᱮ ᱟᱵᱚ ᱵᱚᱨᱡᱤᱛ ᱪᱷᱮᱛᱨᱚ ᱨᱮ ᱜᱷᱳᱥᱚᱱᱟ ᱠᱮᱜᱼᱟ, ᱟᱹᱫᱤᱵᱟᱹᱥᱤ ᱪᱷᱮᱛᱨᱚ ᱨᱮ ᱜᱷᱳᱥᱚᱱᱟ ᱠᱮᱜᱼᱟ, ᱟᱹᱫᱤᱵᱟᱹᱥᱤ ᱠᱚ